ᱧᱮᱞ ᱫᱟᱲᱮᱭᱟᱜ ᱠᱟᱱᱟ, ᱟᱹᱰᱤ ᱫᱷᱩᱢᱫᱷᱟᱲᱟᱠ ᱠᱷᱮᱞ ᱪᱟᱹᱞᱩ ᱟᱠᱟᱱᱟ ᱱᱤᱛᱚᱜ MPL ᱟᱵᱚ ᱢᱚᱭᱩᱨᱵᱷᱚᱸᱡᱽ ᱯᱨᱤᱢᱤᱭᱟᱢ ᱞᱤᱜᱽ ᱠᱷᱮᱞ ᱜᱮ᱾ ᱮᱠᱪᱩᱭᱮᱞᱤ ᱱᱚᱣᱟ ᱴᱤᱢ ᱨᱮᱫᱚ ᱢᱮᱱᱟᱜ ᱠᱤᱱᱟ ᱱᱟᱦᱟᱜ ᱟᱵᱚ ᱢᱟᱞᱠᱟᱯᱩᱨᱚᱢ ᱟᱨ ᱪᱟᱸᱫᱩ ᱴᱤᱢ, ᱡᱟᱦᱟᱸ ᱫᱚ ᱮᱱᱛᱮ ᱨᱮᱦᱚᱸ ᱱᱤᱛᱚᱜ ᱢᱟᱞᱠᱟᱯᱩᱨᱚᱢ 82 ᱠᱚ ᱨᱚᱱ ᱟᱠᱟᱫᱼᱟ᱾ ᱟᱫᱚ ᱪᱟᱸᱫᱩ ᱴᱤᱢ ᱱᱟᱦᱟᱜ ᱩᱭᱤᱱ ᱵᱟᱠᱷᱨᱟ ᱛᱮ 83 ᱡᱟᱦᱟᱸ ᱞᱮᱠᱟ ᱛᱮᱜᱮ ᱵᱮᱱᱟᱣ ᱦᱩᱭᱩᱜ ᱛᱟᱠᱚᱣᱟ ᱟᱠᱚ ᱨᱚᱱ ᱱᱟᱦᱟᱜ᱾ ᱮᱱᱛᱮ ᱨᱮᱦᱚᱸ ᱟᱹᱰᱤ ᱡᱳᱨᱥᱳᱨ ᱪᱟᱹᱞᱩ ᱟᱠᱟᱱᱟ ᱱᱤᱛᱚᱜ, ᱪᱟᱸᱫᱩ ᱴᱤᱢ ᱠᱚ ᱵᱮᱴᱤᱝ ᱮᱜᱼᱟ᱾ ᱢᱟᱞᱠᱟᱯᱩᱨᱚᱢ ᱫᱚ ᱮᱱᱟᱱ ᱨᱮᱠᱚ ᱪᱟᱵᱟ ᱵᱟᱲᱟ ᱜᱚᱫ ᱠᱟᱜᱼᱟ᱾ ᱟᱫᱚ ᱱᱟᱦᱟᱜ ᱟᱫᱚ ᱡᱳᱨᱥᱳᱨ ᱪᱟᱹᱞᱩ ᱟᱠᱟᱱᱟ ᱱᱤᱛᱚᱜ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱡᱟᱦᱳᱠ, ᱟᱫᱚ ᱟᱨ ᱠᱚ ᱪᱮᱫ ᱠᱚ ᱱᱟᱦᱟᱜ ᱠᱚ ᱪᱤᱠᱟᱹᱭᱮᱫ ᱛᱟᱵᱚᱱᱟ, ᱟᱯᱮ ᱠᱚᱱᱴᱤᱱᱤᱭᱩ ᱠᱷᱟᱱ ᱱᱚᱰᱮ ᱟᱵᱚ ᱠᱤᱪᱷᱩ ᱜᱟᱱ ᱱᱚᱰᱮ ᱨᱚᱱ ᱠᱚᱠᱚ ᱚᱞ ᱵᱟᱲᱟᱭᱮᱫᱼᱟ ᱱᱟᱦᱟᱜ᱾ ᱟᱫᱚ ᱛᱤᱱᱟᱹᱜ ᱚᱠᱟᱨᱮ ᱩᱭᱠᱮᱴ ᱪᱟᱞᱟᱜ ᱠᱟᱱᱟ ᱥᱮ ᱚᱠᱚᱭ ᱢᱟᱱᱮ ᱣᱟᱭᱤᱰ ᱮ ᱮᱢᱮᱜᱼᱟ ᱱᱟᱦᱟᱜ, ᱡᱟᱦᱟᱸ ᱱᱚᱰᱮ ᱠᱤᱪᱷᱩ ᱪᱟᱹᱞᱩ ᱟᱠᱟᱱᱟ᱾ ᱟᱵᱚ ᱵᱩᱰᱷᱟᱹᱱ ᱢᱩᱨᱢᱩ ᱜᱚᱢᱠᱮ ᱛᱟᱹᱠᱤᱱ ᱚᱞ ᱠᱤᱱ ᱪᱷᱩᱴᱟᱹᱣ ᱟᱠᱟᱱᱟ ᱱᱟᱦᱟᱜ ᱱᱚᱰᱮ ᱡᱚᱛᱚ᱾ ᱮᱱᱛᱮ ᱨᱮᱦᱚᱸ ᱢᱟᱞᱠᱟᱯᱩᱨᱚᱢ ᱟᱹᱰᱤ ᱡᱚᱵᱚᱨᱫᱚᱥᱛ ᱠᱚ ᱯᱷᱤᱞᱰᱤᱝ ᱮ ᱱᱟᱦᱟᱜ ᱱᱤᱛᱚᱜ, ᱡᱟᱦᱟᱸ ᱟᱹᱰᱤ ᱪᱚᱨᱚᱠ ᱠᱚ ᱪᱟᱹᱞᱩ ᱟᱠᱟᱫᱼᱟ᱾ ᱮᱱᱛᱮ ᱨᱮᱦᱚᱸ ᱪᱟᱸᱫᱩ ᱴᱤᱢ ᱨᱮᱱ ᱟᱹᱰᱤ ᱞᱟᱜᱮ ᱞᱟᱜᱮ ᱠᱚ ᱟᱣᱩᱴᱚᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱢᱮᱱᱠᱷᱟᱱ ᱡᱟᱹᱨᱤ ᱫᱚᱦᱚ ᱟᱠᱟᱱ ᱜᱮᱭᱟ, ᱵᱮᱥ ᱵᱮᱥ ᱯᱞᱮᱭᱟᱨ ᱤᱫᱤ ᱠᱟᱛᱮᱫ ᱠᱚ ᱪᱟᱞᱟᱜ ᱠᱟᱱᱟ ᱱᱟᱦᱟᱜ, ᱡᱟᱦᱟᱸ ᱚᱸᱰᱮ ᱵᱷᱤᱛᱤᱨ ᱥᱮᱱ ᱱᱟᱦᱟᱜ᱾ ᱟᱫᱚ ᱡᱟᱦᱟᱸ ᱱᱤᱛᱚᱜ ᱟᱨ ᱢᱤᱫᱴᱟᱝ ᱱᱟᱦᱟᱜ ᱡᱟᱦᱟᱸ ᱱᱤᱛᱚᱜ ᱟᱣᱩᱴ ᱮᱱᱛᱮ ᱛᱟᱨᱯᱚᱨᱮ ᱢᱤᱫᱴᱟᱝ ᱪᱟᱞᱟᱣ ᱟᱠᱟᱱ ᱛᱟᱵᱚᱱᱟ ᱱᱟᱦᱟᱜ ᱪᱟᱸᱫᱩ ᱴᱤᱢ ᱨᱤᱱᱤᱡ᱾ ᱟᱫᱚ ᱟᱹᱰᱤ ᱵᱮᱥ ᱯᱞᱮᱭᱟᱨ ᱢᱤᱫᱴᱟᱝ ᱢᱮᱱᱟᱭᱟ ᱱᱟᱦᱟᱜ ᱟᱵᱚ ᱢᱚᱱᱚ ᱜᱚᱢᱠᱮ ᱛᱟᱹᱠᱤᱱ, ᱡᱟᱦᱟᱸ ᱩᱱᱠᱤᱱ ᱵᱚ ᱠᱩᱞᱤ ᱡᱚᱜ ᱠᱤᱱᱟ᱾ ᱡᱚᱦᱟᱨ ᱜᱮ ᱜᱚᱢᱠᱮ, ᱟᱫᱚ ᱟᱹᱵᱤᱱᱟᱜ ᱩᱯᱨᱩᱢ ᱟᱨ ᱚᱱᱟ ᱥᱟᱶᱛᱮ ᱟᱹᱵᱤᱱ ᱱᱟᱦᱟᱜ ᱚᱠᱟ ᱯᱞᱮᱭᱟᱨ ᱨᱮ ᱚᱠᱟ ᱴᱤᱢ ᱨᱮ ᱢᱮᱱᱟᱜ ᱵᱤᱱᱟ, ᱟᱹᱵᱤᱱ ᱞᱟᱹᱭ ᱧᱚᱜ ᱟᱵᱤᱱ ᱠᱤᱪᱷᱤ ᱚᱱᱟ ᱡᱷᱟᱠᱟᱥ ᱵᱞᱚᱜ ᱨᱮᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱳᱭ, ᱦᱳᱭ, ᱡᱚᱦᱟᱨ᱾ ᱟᱨ ᱱᱤᱭᱟᱹ ᱥᱮᱨᱢᱟ ᱦᱚᱸ MPL organise ᱦᱩᱭ ᱞᱮᱱ ᱛᱟᱦᱮᱸᱫ᱾ ᱟᱪᱪᱷᱟ, ᱟᱨ ᱟᱹᱞᱤᱧ ᱯᱟᱦᱴᱟ ᱠᱷᱚᱱ ᱢᱤᱫᱴᱟᱝ ᱴᱤᱢ ᱮᱢ ᱠᱟᱜ ᱞᱤᱧ᱾ ᱦᱮᱸ, ᱦᱮᱸ, ᱦᱮᱸ᱾ ᱟᱫᱚ ᱟᱞᱮ ᱫᱚ ᱯᱷᱟᱥᱴ ᱥᱮᱢᱤᱯᱷᱟᱭᱱᱟᱞ ᱞᱮ ᱠᱷᱮᱞᱳᱭᱮᱫ ᱛᱟᱦᱮᱸᱫ ᱞᱮ, ᱚᱱᱟ ᱢᱮᱪ ᱫᱚ ᱰᱨᱚ ᱨᱮ ᱢᱮᱱᱟᱜ ᱟᱠᱟᱫᱼᱟ᱾ ᱦᱮᱸ, ᱦᱮᱸ᱾ ᱟᱫᱚ ᱱᱤᱭᱟᱹ ᱯᱚᱨᱮ ᱱᱟᱦᱟᱜ ᱱᱚᱣᱟ, ᱱᱤᱭᱟᱹ ᱢᱟ ᱢᱟᱞᱠᱟᱯᱩᱨᱚᱢ ᱮᱱᱰ ᱪᱚᱱᱫᱩ ᱴᱤᱢ ᱠᱷᱮᱞᱳᱭᱮᱫᱼᱟ ᱠᱤᱱ᱾ ᱪᱟᱹᱞᱩ ᱠᱟᱱᱟ᱾ ᱦᱳᱭ, ᱱᱤᱭᱟᱹ ᱯᱚᱨᱮ ᱱᱟᱦᱟᱜ ᱟᱨ ᱢᱤᱫ ᱡᱮᱠᱷᱟ ᱟᱞᱮ ᱟᱨ ᱢᱟᱞᱠᱟᱯᱩᱨᱚᱢ ᱴᱤᱢ ᱠᱷᱮᱞᱳᱭᱟᱞᱮ ᱱᱟᱦᱟᱜ᱾ ᱦᱮᱸ, ᱦᱮᱸ, ᱤᱱᱟᱹ ᱯᱚᱨᱮ ᱱᱟᱦᱟᱜ ᱡᱚᱢ ᱧᱩ ᱠᱚ ᱫᱚᱦᱚ ᱦᱩᱭ ᱠᱟᱱᱟ᱾ ᱤᱱᱟᱹ ᱯᱚᱨᱮ ᱱᱟᱦᱟᱜ ᱟᱵᱚᱣᱟᱜ ᱛᱚᱵᱮ ᱡᱚᱢ ᱧᱩ ᱠᱚ ᱡᱚᱛᱚ ᱯᱨᱤᱯᱟᱨᱮᱥᱚᱱ ᱨᱮᱜᱮ ᱢᱮᱱᱟᱜᱼᱟ ᱱᱟᱦᱟᱜ ᱛᱚᱵᱮ? ᱦᱚᱸ, ᱡᱚᱢ ᱧᱩ ᱠᱚ ᱯᱩᱨᱟᱹ ᱡᱚᱛᱚ ᱯᱨᱤᱯᱟᱨᱮᱥᱚᱱ ᱠᱟᱱᱟ᱾ ᱪᱮᱫ ᱠᱚ ᱟᱭᱴᱮᱢ ᱱᱟᱦᱟᱜ ᱠᱚᱨᱟᱣ ᱦᱩᱭ ᱠᱟᱱᱟ ᱮᱱᱛᱮ ᱨᱮᱦᱚᱸ ᱠᱤᱪᱷᱩ ᱜᱟᱱ? ᱟᱭᱴᱮᱢ ᱠᱚᱫᱚ ᱚᱱᱟ ᱢᱟ ᱢᱮᱱᱮᱡᱽᱢᱮᱱᱴ ᱵᱟᱞᱟ ᱵᱷᱤᱱᱟᱹ ᱠᱚ ᱢᱮᱱᱟᱜ ᱠᱚᱣᱟ ᱠᱚ᱾ ᱚᱱᱟ ᱠᱚ ᱤᱧ ᱡᱟᱦᱟᱸ ᱵᱟᱲᱟᱭ ᱠᱟᱛᱷᱟ ᱪᱤᱠᱮᱱ ᱢᱤᱠᱮᱱ ᱟᱭᱴᱮᱢ ᱠᱚᱫᱚ ᱦᱩᱭ ᱟᱠᱟᱱᱟ᱾ ᱦᱮᱸ, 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 ᱦᱮᱸ᱾ ᱟᱨ ᱤᱱᱟᱹ ᱯᱚᱨᱮ ᱱᱟᱦᱟᱜ ᱟᱨᱦᱚᱸ ᱢᱤᱫᱴᱟᱝ ᱞᱤᱜᱽ ᱢᱮᱪ ᱢᱮᱱᱟᱜ ᱟᱠᱟᱫᱼᱟ, ᱤᱱᱟᱹ ᱯᱚᱨᱮ ᱱᱟᱦᱟᱜ ᱯᱷᱟᱭᱱᱟᱞ ᱢᱮᱪ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱚᱵᱮ ᱟᱹᱰᱤ ᱥᱟᱨᱦᱟᱣ ᱪᱮᱫᱟᱜ ᱟᱵᱚ MPL ᱨᱮ ᱠᱤᱪᱷᱩ ᱜᱟᱱ ᱱᱚᱰᱮ ᱵᱤᱱ ᱞᱟᱹᱭ ᱵᱟᱲᱟ ᱠᱮᱜᱼᱟ, ᱚᱱᱟ ᱥᱟᱶᱛᱮ ᱟᱵᱚ ᱡᱷᱟᱠᱟᱥ ᱵᱞᱚᱜ ᱨᱮᱵᱤᱱ ᱞᱟᱹᱭ ᱠᱮᱜᱼᱟ, ᱚᱱᱟᱜᱮ ᱟᱹᱰᱤ ᱟᱹᱰᱤ ᱥᱟᱨᱦᱟᱣ ᱛᱚᱵᱮ᱾ ᱫᱷᱚᱱᱭᱚᱵᱟᱫ, ᱫᱷᱚᱱᱭᱚᱵᱟᱫ᱾ 2 ᱳᱵᱷᱟᱨ ᱨᱮ 22 ᱨᱟᱱ ᱫᱚᱨᱠᱟᱨ ᱟᱵᱚ ᱱᱟᱦᱟᱜ ᱱᱩᱠᱩ ᱪᱟᱸᱫᱩ ᱴᱤᱢ᱾ ᱮᱱᱛᱮ ᱨᱮᱦᱚᱸ ᱱᱟᱦᱟᱜ ᱪᱮᱫ ᱞᱮᱠᱟ ᱠᱚ ᱯᱟᱦᱟᱨᱮᱜᱼᱟ, ᱪᱮᱫ ᱞᱮᱠᱟ ᱫᱚ ᱵᱟᱝ, ᱟᱯᱮ ᱠᱚᱱᱴᱤᱱᱤᱭᱩ ᱧᱮᱞ ᱛᱟᱵᱚᱱ ᱯᱮ, ᱪᱮᱫᱟᱜ ᱥᱮ ᱟᱹᱰᱤ ᱢᱟᱱᱮ ᱤᱱᱴᱟᱨᱮᱥᱴᱤᱝ ᱜᱮᱢ ᱪᱟᱹᱞᱩ ᱟᱠᱟᱱᱟ ᱱᱟᱦᱟᱜ ᱱᱚᱰᱮ᱾ ᱟᱹᱰᱤ ᱱᱟᱯᱟᱭ᱾ ᱟᱹᱰᱤ ᱱᱟᱯᱟᱭ ᱜᱮ, ᱢᱮᱱᱠᱷᱟᱱ ᱣᱟᱭᱤᱰ ᱠᱟᱱᱟ ᱱᱚᱣᱟ ᱫᱚ ᱱᱟᱦᱟᱜ᱾ ᱡᱟᱦᱳ, ᱮᱱᱛᱮ ᱨᱮᱦᱚᱸ ᱟᱫᱚ ᱪᱟᱱᱫᱩ ᱴᱤᱢ ᱠᱤᱱ ᱦᱟᱨᱟᱣ ᱮᱱᱟ ᱢᱟᱞᱠᱟᱯᱩᱨᱚᱢ ᱫᱚ᱾ ᱮᱱᱛᱮ ᱨᱮᱦᱚᱸ ᱠᱤᱪᱷᱩ ᱜᱟᱱ ᱵᱚ ᱠᱩᱞᱤ ᱧᱚᱜ ᱠᱚᱣᱟ ᱵᱚᱱ ᱦᱟᱸᱜ, ᱚᱠᱚᱭ ᱠᱮᱯᱴᱮᱱ ᱢᱮᱱᱟᱭᱟ, ᱚᱠᱚᱭ ᱫᱚ ᱵᱟᱝᱟ᱾ ᱱᱚᱰᱮ ᱮᱢᱯᱟᱭᱟᱨ ᱜᱚᱢᱠᱮ ᱛᱟᱹᱠᱤᱱ ᱢᱮᱱᱟᱜ ᱠᱟᱜ ᱠᱤᱱᱟ ᱱᱟᱦᱟᱜ᱾ ᱟᱫᱚ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱵᱚ ᱱᱚᱣᱟ ᱡᱷᱟᱠᱟᱥ ᱵᱞᱚᱜ ᱨᱮ ᱛᱮᱦᱮᱧᱟᱜ MPL ᱪᱮᱫ ᱞᱮᱠᱟ ᱦᱩᱭᱱᱟ ᱠᱷᱮᱞᱳ ᱟᱨ ᱚᱠᱚᱭ ᱠᱤᱱ ᱫᱟᱲᱮᱭᱮᱱᱟ, ᱢᱟᱥᱮ ᱞᱟᱹᱭ ᱧᱚᱜ ᱵᱤᱱ᱾ ᱱᱤᱛᱚᱜ ᱢᱟ ᱱᱟᱦᱟᱜ ᱢᱟᱞᱠᱟᱯᱩᱨᱚᱢ ᱮ ᱫᱟᱲᱮ ᱟᱠᱟᱱᱟ ᱱᱚᱣᱟ ᱞᱤᱜᱽ ᱢᱮᱪ ᱨᱮᱭᱟᱜ ᱯᱨᱚᱛᱷᱚᱢ, ᱟᱪᱪᱷᱟ, ᱟᱪᱪᱷᱟ, ᱟᱪᱪᱷᱟ᱾ ᱥᱮᱠᱮᱱᱰ ᱢᱮᱪ ᱠᱟᱱᱟ ᱱᱟᱦᱟᱜ᱾ ᱟᱪᱪᱷᱟ, ᱟᱪᱪᱷᱟ᱾ ᱟᱨᱦᱚᱸ ᱱᱚᱣᱟ ᱯᱚᱨᱮ ᱟᱨ ᱢᱤᱫᱴᱟᱝ ᱞᱤᱜᱽ ᱢᱮᱪ ᱢᱮᱱᱟᱜᱼᱟ, ᱚᱱᱟ ᱯᱚᱨᱮ ᱱᱟᱦᱟᱜ ᱡᱟᱦᱟᱸᱭ ᱠᱚ ᱱᱟᱦᱟᱜ ᱵᱚ ᱫᱟᱲᱮᱜ ᱠᱟᱱᱟ, ᱟᱪᱪᱷᱟ, ᱚᱱᱟ ᱦᱤᱥᱟᱹᱵ ᱛᱮ ᱯᱷᱟᱭᱱᱟᱞ ᱱᱟᱦᱟᱜ ᱵᱚ ᱚᱰᱚᱠᱚᱜᱼᱟ᱾ ᱟᱪᱪᱷᱟ, ᱟᱪᱪᱷᱟ᱾ ᱦᱮᱞᱟ᱾ ᱴᱷᱤᱠ ᱜᱮᱭᱟ᱾ ᱠᱤᱱᱛᱩ ᱱᱤᱛᱚᱝ ᱫᱚ ᱱᱟᱦᱟᱜ ᱢᱟᱞᱠᱟᱯᱩᱨᱚᱢ ᱴᱤᱢ 19 ᱨᱟᱱ ᱠᱚᱢ ᱛᱮᱠᱤᱱ ᱦᱟᱨᱟᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱛᱚᱵᱮ ᱡᱟᱦᱟᱸ ᱟᱫᱚ ᱠᱤᱪᱷᱩ ᱟᱵᱚ ᱱᱚᱣᱟ ᱡᱷᱟᱠᱟᱥ ᱵᱞᱚᱜ ᱨᱮᱵᱤᱱ ᱞᱟᱹᱭ ᱠᱮᱜᱼᱟ᱾ ᱟᱫᱚ ᱱᱟᱦᱟᱜ ᱱᱤᱛᱚᱜ ᱡᱟᱦᱟᱸ ᱢᱟᱞᱠᱟᱯᱩᱨᱚᱢ ᱯᱟᱹᱴᱤ ᱠᱤᱱ ᱫᱟᱲᱮ ᱠᱟᱱᱟ, ᱟᱫᱚ ᱩᱱᱠᱤᱱ ᱜᱮ ᱠᱤᱪᱷᱩ ᱵᱚ ᱵᱟᱨ ᱯᱮ ᱫᱚ ᱠᱩᱞᱤ ᱧᱚᱜ ᱠᱤᱱᱟ, ᱪᱮᱫ ᱞᱮᱠᱟ ᱟᱫᱚ ᱛᱮᱦᱮᱧᱟᱜ ᱜᱮᱢ ᱪᱟᱹᱞᱩᱭᱮᱱᱟ, ᱚᱠᱚᱭ ᱥᱟᱞᱟᱜ ᱟᱹᱠᱤᱱ᱾ ᱜᱚᱢᱠᱮ, ᱡᱚᱦᱟᱨ ᱜᱮ᱾ ᱟᱵᱚ ᱢᱟᱞᱠᱟᱯᱩᱨᱚᱢ ᱯᱟᱹᱴᱤ ᱨᱤᱱᱤᱡ ᱠᱮᱯᱴᱮᱱ ᱠᱟᱱᱟ ᱠᱤᱱ ᱱᱟᱦᱟᱜ ᱱᱩᱠᱤᱱ ᱫᱚ᱾ ᱦᱳᱭ᱾ ᱟᱫᱚ ᱪᱮᱫ ᱞᱮᱠᱟ ᱟᱫᱚ ᱛᱮᱦᱮᱧ ᱜᱮᱢ ᱢᱟ ᱟᱹᱰᱤ ᱡᱚᱵᱚᱨᱫᱚᱥᱛᱤ ᱦᱩᱭᱱᱟ? ᱜᱮᱢ ᱫᱚ ᱢᱟᱱᱮ ᱯᱞᱟᱱ ᱟᱵᱚᱣᱟᱜ ᱢᱟ ᱴᱟᱴᱠᱟ ᱜᱮᱭᱟ, ᱩᱱᱟᱹᱜ ᱴᱟᱴᱠᱟ ᱜᱮᱭᱟ, ᱦᱳᱭ, ᱦᱳᱭ᱾ ᱯᱞᱮᱭᱟᱨ ᱠᱚᱦᱚᱸ ᱵᱟᱝ ᱠᱚ ᱛᱟᱦᱮᱸ ᱠᱟᱱᱟ, ᱦᱮᱸ, ᱦᱮᱸ᱾ ᱯᱨᱮᱠᱴᱤᱥ ᱵᱟᱝ ᱛᱟᱦᱮᱸᱭᱟ᱾ ᱦᱳᱭ, ᱦᱳᱭ, ᱦᱳᱭ᱾ ᱛᱚᱵᱮ ᱥᱩᱠᱩᱞᱵᱟᱨ ᱦᱤᱞᱳᱜ ᱯᱨᱮᱠᱴᱤᱥ ᱠᱟᱛᱮ ᱱᱟᱥᱮᱱᱟᱜ ᱛᱮᱦᱮᱧ ᱵᱚ ᱠᱷᱮᱞᱳ ᱠᱮᱜᱼᱟ, ᱱᱚᱜᱼᱚᱭ ᱡᱟᱦᱟᱸ ᱵᱚ ᱫᱟᱲᱮᱭᱮᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ, ᱫᱷᱩᱢ ᱫᱷᱟᱲᱟᱠ ᱠᱷᱮᱞᱳ ᱠᱟᱛᱮ ᱛᱟᱨᱯᱚᱨᱮ ᱟᱵᱚ ᱩᱱᱠᱩ ᱵᱚ ᱦᱟᱨᱟᱣ ᱟᱠᱟᱫ ᱠᱚᱣᱟ, ᱛᱤᱱᱟᱹᱜ 65 ᱥᱮ ᱛᱤᱱᱟᱹᱜ ᱡᱟᱦᱟᱸ ᱱᱟᱯᱟᱭ ᱜᱮ ᱟᱵᱚᱨᱮᱱ ᱠᱚᱲᱟ ᱠᱚ ᱡᱟᱦᱟᱸ ᱜᱮ ᱯᱷᱤᱞᱰᱟᱨ ᱠᱚ ᱛᱟᱦᱮᱸ ᱠᱟᱱᱟ, ᱟᱹᱰᱤ ᱱᱟᱯᱟᱭ ᱠᱚ ᱯᱷᱤᱞᱰᱤᱝ ᱠᱮᱜᱼᱟ᱾ ᱟᱹᱰᱤ ᱱᱟᱯᱟᱭ, ᱪᱮᱫᱟᱜ ᱟᱹᱞᱤᱧ ᱧᱮᱞ ᱟᱠᱟᱫ ᱜᱮᱭᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱵᱚ ᱢᱟᱞᱠᱟᱯᱩᱨᱚᱢ ᱯᱟᱹᱴᱤ ᱵᱮᱥ ᱠᱚ ᱫᱟᱲᱮ ᱠᱟᱛᱮ ᱛᱟᱨᱯᱚᱨᱮ ᱱᱮᱠᱥᱴ ᱨᱮᱱᱟᱜ ᱱᱮᱠᱥᱴ ᱨᱮᱵᱚᱱ ᱠᱚ ᱨᱟᱠᱟᱵ ᱧᱚᱜ ᱠᱟᱱᱟ᱾ ᱱᱮᱠᱥᱴ ᱨᱮᱱᱟᱜ ᱢᱮᱱᱟᱜ ᱜᱮᱭᱟ, ᱱᱮᱠᱥᱴ ᱢᱮᱪ᱾ ᱦᱮᱸ, ᱦᱮᱸ, ᱴᱷᱤᱠ ᱜᱮᱭᱟ᱾ ᱡᱟᱦᱳ, ᱛᱚᱵᱮ ᱟᱹᱰᱤ ᱟᱹᱰᱤ ᱥᱟᱨᱦᱟᱣ, ᱟᱵᱚ ᱱᱚᱣᱟ ᱡᱷᱟᱠᱟᱥ ᱵᱞᱚᱜ ᱨᱮ ᱠᱤᱪᱷᱩ ᱵᱟᱨ ᱯᱮ ᱵᱤᱱ ᱨᱟᱹᱲ ᱠᱮᱜᱼᱟ, ᱚᱱᱟᱜᱮ᱾ ᱟᱹᱞᱤᱧ ᱯᱟᱦᱴᱟ ᱥᱮᱫ ᱠᱷᱚᱱ ᱦᱚᱸ ᱟᱹᱰᱤ ᱥᱟᱨᱦᱟᱣ᱾ ହଁ, ନମସ୍କାର। ମୋର ଏଇ ଝାକାସ ବ୍ଲଗରେ ଆପଣ ଦେଖିପାରୁଥିବେ, ଭଲ ଗୋଟେ ପ୍ଲେୟାର ଅଛନ୍ତି, ତାଙ୍କୁ କିଛି ଇଣ୍ଟରଭ୍ୟୁ କରାଇବା। ମୟୂରଭଞ୍ଜ ବେତନଟୀ। ଭାଇ, ନମସ୍କାର। ଆମର MPLର କ'ଣ ଆଜି ବହୁତ ଉତ୍ସାହିତ ଦେଖିକି ଆପଣ? ହଁ, ବହୁତ ଦର୍ଶକ ଆସିଛନ୍ତି ଆଜି। ଆଚ୍ଛା। ଯାହା ବି ହଉ, ବହୁତ ଦିନ ସମସ୍ତଙ୍କର ଆଶା ଥିଲା ଯାଉ ଗୋଟେ MPL କରିବା ପାଇଁ। ଆଚ୍ଛା, ଆଚ୍ଛା। ଯାଉ ଆଜି ସେ ଆଶା ପୂରଣ ହେଇଯାଇଛି। ହଁ, ହଁ। ଯାଉ ଭଲ। ଆପଣ ତାହେଲେ କୋଉ ଟିମ୍ରେ ଅଛନ୍ତି, ସେମିତି କି କିଛି କହିପାରିବେ? ହଁ, ଏଇ ଯୋଉ ଆମର ଶିମିଳିପାଳ ଟାଇଗର୍ସ, ସେ ଟିମ୍ରେ ଆମେ ଅଛୁ, ହେଲା କି। ଏବେ ଆମର ସେମିଫାଇନାଲ ଖେଳ ହବ। ଆଚ୍ଛା, ଆଚ୍ଛା। ଗୋଟେ ଜିତିଲୁ, ଆଉ ଗୋଟେ ଖେଳ ହବ। ଖେଳ ହେଲା ପରେ ଯିଏ ଜିତିବ ଫାଇନାଲ ହବ, ଆଉ କ'ଣ। ଆଚ୍ଛା, ଏବେ ତାହେଲେ କ'ଣ କିଛି ହାଫ୍ ଟାଇମ୍ ହେଇଛି? ହଁ, ଏବେ ହାଫ୍ ଟାଇମ୍ ମାନେ ଏବେ ଲଞ୍ଚ ଟାଇମ୍। ଆଚ୍ଛା। ଲଞ୍ଚ ଟାଇମ୍, ଆମର ଲଞ୍ଚର ସବୁ ବ୍ୟବସ୍ଥା ହେଇଯାଇଛି, ଚିକେନ ମାଡ଼ ହବ, କିଛି ଅସୁବିଧା ନାହିଁ, ହେଲା କି। ତାହେଲେ ଜୋରଦାରିଆ। ଜୋରସୋରିଆ ପୁରା ମୟୂରଭଞ୍ଜ ମୟୂରଭଞ୍ଜ ଭାଇମାନେ ଏନ୍ଜୟ କରୁଛନ୍ତି। ଆଚ୍ଛା, ଆଚ୍ଛା। ସମସ୍ତେ ଆସିଛନ୍ତି, ଯୋଗଦାନ ସମସ୍ତଙ୍କର ବହୁତ ବଢ଼ିଆ। ଠିକ୍ ଅଛି, ଧନ୍ୟବାଦ। ତାହେଲେ ଆମର ଏଇ ଜାକାସ ବ୍ଲଗ୍‌ରେ କିଛି କହିଥିବାରୁ ଆପଣଙ୍କୁ ବହୁତ ଓକେ, ଓକେ, ଧନ୍ୟବାଦ। ନମସ୍କାର। ନମସ୍କାର। ଜାକାସ ବ୍ଲଗ୍‌ରେ ଆପଣ କିଛି କୁହନ୍ତୁ, ଆଜି ଏମପିଏଲ୍ ଖେଳ ଚାଲିଛି, କେମିତି ଇଣ୍ଟରେଷ୍ଟିଂ ଲାଗୁଛି, ଆଉ କେଉଁ କେଉଁ ଟିମ୍ ଆଜି ଖେଳୁଛନ୍ତି ସେ ବିଷୟରେ କିଛି କହିବେ? ବନ୍ଧୁଗଣ, ଆଜି ମୟୂରଭଞ୍ଜ ପ୍ରିମିୟର ଲିଗ୍‌ର ବର୍ତ୍ତମାନ ମ୍ୟାଚ୍ ଚାଲିଛି। ଆଚ୍ଛା, ଆଚ୍ଛା, ଆଚ୍ଛା। ଆଉ ବର୍ତ୍ତମାନ ସବୁ ସରିଯାଇଛି, ଲାଷ୍ଟ ଫାଇନାଲ୍ ମ୍ୟାଚ୍ ଅଛି। ଆଚ୍ଛା। ବିଗତ ଦିନ, 8 ଦିନ ପୂର୍ବରୁ ଆମର ଓଡ଼ିଶା ପ୍ରିମିୟର ଲିଗ୍ ଚାଲିଥିଲା। ଆଚ୍ଛା, ଆଚ୍ଛା। ତା ଦେହରେ ଆଠଟା ଟିମ୍ ସପୋର୍ଟ ନେଇଥିଲେ। ହଁ, ହଁ। ଆମେ ସମସ୍ତେ ୱିଥ୍ ଫ୍ୟାମିଲି ଆମେ ସମସ୍ତେ ଯୋଗଦାନ ଦେଇଥିଲୁ। ଆଚ୍ଛା, ଆଚ୍ଛା। ମୋ ଗହଣରେ ଆମର ଡକିୟାଡ଼ ସେକ୍ରେଟାରୀ ଅଛନ୍ତି। ଆଚ୍ଛା, ଆଚ୍ଛା। ସାର୍, ସେକ୍ରେଟାରୀ ସାର୍ ଆମ ପାଖକୁ ଆସନ୍ତୁ। ଆଉ ତାପରେ ଆପଣମାନେ ଦେଖିପାରୁଥିବେ, ଜାଲି ସାର୍ ସହିତ ଆପଣ ଆଉ ଜଣେ ଆଉ ତାପରେ ବହୁତ ଭଲ ମ୍ୟାଚ୍, ବହୁତ ଭଲ ଚାଲିଛି। ଆଚ୍ଛା, ଆଚ୍ଛା। ମ୍ୟାଚ୍‌ର ଏଟା ହାର ଜିତ୍ ତ ଅଛି। ଆମେ କେଉଁ ଓଡ଼ିଶାରୁ ଆସିକି ପୁରପଲ୍ଲୀରୁ ଆସିଛି, ଆମେ ପ୍ରବାସୀ ଓଡ଼ିଆ ହିସାବରେ ଆମେ ଏକତ୍ରିତ ହେଇ ଆମେ ଏଇ ଯେଉଁ ମ୍ୟାଚ୍ କରୁଛୁ। ତେଣୁ ବନ୍ଧୁଗଣ, ସମସ୍ତଙ୍କୁ ମୋ ତରଫରୁ, ଆମ ଡକିୟାଡ଼ ବ୍ରାଞ୍ଚ ତରଫରୁ ଅଶେଷ ଅଶେଷ ଧନ୍ୟବାଦ। ଠିକ୍ ଅଛି ସାର୍, ଆପଣ ଏଇ ଜାକାସ ବ୍ଲଗ୍‌ରେ କିଛି କହିଥିବାରୁ ଏମପିଏଲ୍ ଯେଉଁ ଖେଳ ହେଉଥିଲା, ଆଉ ଏବେ ତ ଯାହା ହଉ ରିସେସ୍ ମାନେ କିଛି ଖାଇବା ଟାଇମ୍ ହେଇଛି ବୋଧେ। ହଁ, ବର୍ତ୍ତମାନ ଖାଇବା ଟାଇମ୍ ହେଲାଣି। ବନ୍ଧୁଗଣ, ଆମେ ସବୁ ଯିବା ଖିଆପିଆ କରିବା ପାଇଁ। ହଁ, ଠିକ୍ ଅଛି ସାର୍, ଆପଣ ଆମ ଡକିୟାଡ଼ ସେକ୍ରେଟାରୀ ଟିକେ ନିଅ। ହଁ, ଆପଣ ଏବେ ତାଙ୍କ ସହିତ କଥା କରେଇବା। ଡକିୟାଡ଼ର ଆମର ସେକ୍ରେଟାରୀ ଗଣ ଅଛନ୍ତି, ତାଙ୍କୁ କିଛି ଠିଆ ହୁଅ, ଟିକେ ଠିଆ ହୁଅ। ସାର୍ ନମସ୍କାର। ନମସ୍କାର। ଆପଣ ଏଇ ୟୁଟ୍ୟୁବ୍ ଚ୍ୟାନେଲ୍ ମୋର ଝାକାସ ବ୍ଲଗ୍ ଅଛି, ତେଣୁ ସେଠାରେ ଆପଣଙ୍କୁ ସ୍ୱାଗତ କରୁଛୁ। ଆପଣ ଏ ଡକିୟାଡ଼ର ସେକ୍ରେଟାରୀ, ତେଣୁ କିଛି ଆପଣ କହିବେ ଏମପିଏଲ୍‌ର ଯେଉଁ ଗେମ୍ ଚାଲିଛି, କେତେ ଇଣ୍ଟରେଷ୍ଟିଂ ଆଉ କେତେ ଟିମ୍ ଏଠି ଯୋଗଦାନ କରିଛନ୍ତି, କିଛି କହିବେ ସେ ବାବଦରେ? ନାଇଁ, ନାଇଁ, ବହୁତ ବଢ଼ିଆ ହେଉଛି। ଆଚ୍ଛା, ଆଚ୍ଛା। ଏଠି ପାଞ୍ଚଟା ଆମର ଏଇ ମୟୂରଭଞ୍ଜର, କେବଳ ମୟୂରଭଞ୍ଜ ଡିଷ୍ଟ୍ରିକ୍ଟର ପାଞ୍ଚଟା ଟିମ୍ ଅଛି। ଆଚ୍ଛା, ଆଚ୍ଛା। ସେମାନେ ଆଜି ଖେଳ କରୁଛନ୍ତି। ଓକେ। ଆଉ ତାରି ଲଞ୍ଚ ଫଞ୍ଚ ସବୁ ବ୍ୟବସ୍ଥା ଅଛି। ଓକେ, ଓକେ। ଖେଳ ବି ବହୁତ ଇଣ୍ଟରେଷ୍ଟିଂ ଅଛି, ବହୁତ ଅଡ଼ିଏନ୍ସ ବି ଆସିକି ଦେଖୁଛନ୍ତି। ଆଚ୍ଛା, ଆଚ୍ଛା, ଆଚ୍ଛା। ଠିକ୍ ଅଛି, ଆପଣମାନଙ୍କୁ ମୁଁ ଅଡ଼ିଏନ୍ସ ବି ଦେଖେଇବି, କାହିଁକି କାହିଁକି ମାନେ ଏମପିଏଲ୍ ଆଜି ଫାଇନାଲ୍ ହେବ ବୋଧେ ସାର୍, କ'ଣ ଆଜି? ହଁ, ଆଜି ଫାଇନାଲ୍ ହେଇଯିବ। ଆଚ୍ଛା, ଆଚ୍ଛା, ଠିକ୍ ଅଛି। ଆଉ ଏମପିଏଲ୍ର କ'ଣ କେତେ ଏନ୍ଜୟ କଲେ ଆଉ କ'ଣ? ନାଇଁ, ନାଇଁ, ବହୁତ ବହୁତ ଏନ୍ଜୟ। ଆଚ୍ଛା, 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 ଠିକ୍ ଅଛି ସାର୍। ତେଣୁ ଆପଣ ଏଇ ଝାକାସ୍ ବ୍ଲଗ୍ରେ କିଛି କହିଥିବାରୁ ଅଶେଷ ଅଶେଷ ଧନ୍ୟବାଦ ଦେଉଛି ଆପଣଙ୍କୁ। ହଁ, ହଁ, ନମସ୍କାର। ଠିକ୍ ଅଛି। ନମସ୍କାର, ନମସ୍କାର, ନମସ୍କାର। ଆଉ ଆମ ମଧ୍ୟ, ଆମ ଗହଣରେ ଅଛନ୍ତି। ଆଉ ଜଣେ ସାର୍ ଅଛନ୍ତି, ନାମୀ ଦାମୀ ଆମର ସାର୍ ଅଛନ୍ତି, ତାଙ୍କୁ କିଛି ଆମେ ପଚାରିବା। हाँ, मेरा नाम रामजी दास है। मैं बिहार का मुंगेर डिस्ट्रिक्ट का हूँ, लेकिन मैं क्रिकेट और फुटबॉल को बहुत सपोर्ट करता हूँ। ठीक है सर। खास करके जो उड़ीसा का ओपीएल और जो एमपीएल है ना, उसको मैं बहुत सपोर्ट करता हूँ। ठीक है, ठीक। पहले से भी करते आ रहा हूँ। और जो है, वो जो फुटबॉल का है ना, वो जो एमएसएल, क्या बोला, एमएसएल ना? ओके, एमएसएल। एमएसएल, उसको मैं फाउंडर हूँ। अच्छा, अच्छा। मैं और जॉली। तो अभी जो है, जितना भी सहयोग होता है, मैं करता हूँ और आगे भविष्य में भी मैं करूँगा। करते रहिएगा सर। हाँ, मुर्मू साहब, जॉली साहब, ये सब जो सेक्रेटरी, अभी जो प्रेजेंट में अभी सेक्रेटरी है डॉकयार्ड का, ओके, ओके। वो उसका बहुत बहुत धन्यवाद देता हूँ। टुडू है, ओके। हाँ, खेलराम टुडू, मरांडी जो है ना, वो मरांडी है और वो जो है ना मंडी है, रंजीत मंडी है, वो मेरे को बहुत जो है वो इनवाइट किए, वो आए। मैं अभी प्रेजेंट में जो है वो मैच जो है अभी चल रहा है। स्टार्टिंग से, शुरू से ही मैं जो है एमपीएल को सपोर्ट किया और एमएसएल को, और जो है अभी प्रेजेंट में जो है ओपीएल को मैं सपोर्ट किया। मेरे को फर्स्ट टाइम जो है ओपीएल में एज टू गेस्ट में मेरे को बुलाया गया, बहुत रिस्पेक्ट दिया। Okay, okay. और मैं जो है उसको जो है बहुत जितना भी हो सका मैं सपोर्ट किया। कर रहे हैं आप। और आगे इन भविष्य में, फ्यूचर में भी मैं उसको सपोर्ट करूँगा। ठीक है सर। हाँ? ठीक है सर, thank sir, you. ଆପଣଙ୍କର ୟୁଟ୍ୟୁବ୍ ଚ୍ୟାନେଲ୍ ନାଁ କ'ଣ? ସାର୍, ମୋର ୟୁଟ୍ୟୁବ୍ ଚ୍ୟାନେଲ୍ ନାଁ ହେଉଛି ଝାକାସ୍ ବ୍ଲଗ୍। ମୋ ନାଁ ହେଉଛି ରାଜେଶ ମୁର୍ମୁ। ଆକ୍ଚୁଆଲି ମୁଁ ମୟୂରଭଞ୍ଜରୁ ବିଲଙ୍ଗ କରେ। ଝାକାସ୍ ବ୍ଲଗ୍ ୟୁଟ୍ୟୁବକୁ ଆମମାନଙ୍କ ତରଫରୁ ଅଶେଷ ଅଶେଷ ଧନ୍ୟବାଦ। ଆଉ ମୁର୍ମୁ ସାର୍ ଆମ ଗହଣରେ ଅଛନ୍ତି, ଓକେ, ଓକେ। ତେଣୁ ଆମ ତରଫରୁ, ଆମ ପରିବାର ତରଫରୁ, ଆମ ସମାଜ ତରଫରୁ, ଡକୟାର୍ଡ ବ୍ରାଞ୍ଚ ତରଫରୁ ଓକେ, ଓକେ। ଅଶେଷ ଅଶେଷ ଧନ୍ୟବାଦ। ଧନ୍ୟବାଦ। ଜୟ ଜଗନ୍ନାଥ। ᱟᱨ ᱠᱤᱪᱷᱩ ᱜᱟᱱ ᱡᱚᱢ ᱠᱚ ᱮᱨᱮᱧᱡᱽ ᱟᱠᱟᱫ ᱛᱟᱵᱚᱱᱟ ᱠᱚᱲᱟ ᱠᱚ ᱱᱟᱦᱟᱜ, ᱟᱫᱚ ᱮᱱᱛᱮ ᱨᱮᱦᱚᱸ ᱪᱮᱫ ᱠᱚᱠᱚ ᱟᱹᱜᱩ ᱟᱠᱟᱫᱼᱟ᱾ ᱦᱮᱸ᱾ ସାର୍, ଆସନ୍ତୁ। ᱦᱮᱸ, ᱴᱷᱤᱠ ᱟᱪᱷᱮ᱾ ᱪᱮᱫ ᱠᱚᱠᱚ ᱮᱨᱮᱧᱡᱽ ᱟᱠᱟᱫ ᱛᱟᱵᱚᱱᱟ ᱱᱟᱦᱟᱜ, ᱟᱯᱮ ᱯᱮ ᱧᱮᱞ ᱫᱟᱲᱮᱭᱟᱜᱼᱟ ᱱᱟᱦᱟᱜ, ᱠᱚᱱᱴᱤᱱᱤᱭᱩ ᱟᱯᱮ ᱧᱮᱞ ᱨᱮ ᱛᱟᱦᱮᱱ ᱛᱟᱵᱚᱱ ᱯᱮ, ᱪᱮᱫᱟᱜ ᱥᱮ ᱫᱟᱠᱟ ᱠᱚ, ᱩᱛᱩ ᱠᱚ ᱟᱨ ᱡᱤᱞ ᱠᱚ, ᱠᱟᱴᱨᱟ ᱠᱩᱴᱨᱩ ᱠᱚ, ᱮᱱᱛᱮ ᱨᱮᱦᱚᱸ ᱟᱯᱮ ᱧᱮᱞᱮᱫ ᱯᱮ ᱡᱟᱦᱳ ᱵᱚᱭᱦᱟ ᱠᱚ, ᱡᱚᱢ ᱫᱚ ᱟᱹᱰᱤ ᱵᱮᱥ ᱜᱮ ᱟᱭᱴᱮᱢ ᱠᱚ ᱵᱮᱱᱟᱣ ᱦᱩᱭ ᱠᱟᱱᱟ, ᱟᱨ ᱚᱱᱟ ᱥᱟᱶᱛᱮ ᱟᱵᱚᱨᱮᱱ ᱠᱚᱲᱟ ᱠᱚ ᱡᱚᱢ ᱠᱚ ᱪᱷᱩᱴᱟᱹᱣ ᱠᱟᱱᱟ᱾ ᱱᱤᱛᱚᱜ ᱡᱟᱦᱳ ᱨᱤᱥᱮᱥ ᱴᱟᱭᱤᱢ ᱦᱩᱭ ᱠᱟᱱᱟ ᱱᱟᱦᱟᱜ, ᱡᱚᱢ ᱞᱟᱧᱪ ᱴᱟᱭᱤᱢ᱾ ᱟᱫᱚ ᱟᱭᱴᱮᱢ ᱠᱚ ᱪᱮᱫ ᱞᱮᱠᱟ ᱦᱩᱭ ᱠᱟᱱᱟ? ᱛᱤᱱᱟᱹᱜ? ᱥᱟᱱᱟᱢ ᱠᱚᱜᱮ ᱡᱚᱦᱟᱨ ᱟᱹᱞᱤᱧ ᱥᱮᱱ ᱠᱷᱚᱱ᱾ ᱟᱪᱪᱷᱟ, ᱟᱪᱪᱷᱟ, ᱦᱳᱭ᱾ ᱟᱨ ᱟᱫᱚ ᱪᱮᱫ ᱞᱮᱠᱟ ᱫᱚ ᱟᱭᱴᱮᱢ ᱪᱮᱫ ᱞᱮᱠᱟ ᱦᱩᱭ ᱠᱟᱱᱟ? ᱟᱭᱴᱮᱢ ᱟᱹᱰᱤ ᱵᱷᱟᱹᱜᱤ ᱦᱩᱭ ᱟᱠᱟᱱᱟ᱾ ᱱᱚᱣᱟ ᱟᱵᱚᱣᱟᱜ ᱯᱟᱛᱲᱟ ᱫᱟᱠᱟ, ᱦᱳᱭ, ᱦᱳᱭ᱾ ᱟᱨ ᱱᱚᱣᱟ ᱫᱮᱥᱤ ᱥᱤᱢ ᱡᱤᱞ, ᱦᱳᱭ, ᱦᱳᱭ, ᱱᱤᱦᱟᱹᱛᱤ᱾ ᱚᱱᱟ ᱥᱟᱞᱟᱜ ᱛᱮ ᱞᱮᱵᱩ ᱟᱨ ᱩᱞ ᱟᱪᱟᱨ ᱥᱟᱞᱟᱜ ᱛᱮ ᱢᱟᱹᱨᱤᱪ᱾ ᱟᱪᱪᱷᱟ, ᱟᱪᱪᱷᱟ, ᱛᱚᱵᱮ ᱟᱹᱰᱤ ᱢᱚᱡᱽ ᱜᱮ ᱵᱩᱡᱷᱟᱹᱜ ᱠᱟᱱᱟ᱾ ᱦᱮᱸ, ᱴᱷᱤᱠ ᱜᱮᱭᱟ᱾ ᱡᱟ ᱛᱚᱵᱮ ᱟᱹᱰᱤ ᱟᱭᱴᱮᱢ ᱫᱚ ᱵᱮᱥ ᱦᱩᱭ ᱠᱟᱱᱟ, ᱛᱚᱵᱮ ᱟᱨᱟᱢ ᱥᱮ ᱡᱚᱢ ᱛᱟᱞᱟᱝ ᱢᱮ ᱜᱩᱥᱴᱤ, ᱢᱟ ᱛᱚᱵᱮ᱾ ᱦᱮᱸ, ᱦᱮᱸ, ᱟᱹᱰᱤ ᱵᱷᱟᱹᱜᱤᱭᱟ᱾ ᱧᱮᱞ ᱫᱟᱲᱮᱭᱟᱜ ᱠᱟᱱᱟ ᱡᱟᱦᱟᱸ ᱱᱤᱛᱚᱜ ᱟᱵᱚ ᱢᱟᱞᱠᱟᱯᱩᱨᱚᱢ ᱟᱨ ᱢᱚᱱᱚ ᱴᱤᱢ ᱠᱷᱮᱞ ᱪᱟᱹᱞᱩ ᱟᱠᱟᱱᱟ ᱡᱳᱨᱥᱳᱨ᱾ ᱮᱱᱛᱮ ᱨᱮᱦᱚᱸ ᱱᱤᱛᱚᱜ ᱢᱟᱞᱠᱟᱯᱩᱨᱚᱢ ᱯᱟᱹᱴᱤ ᱠᱚ ᱵᱮᱴᱤᱝ ᱠᱚ ᱪᱟᱹᱞᱩ ᱟᱠᱟᱫᱼᱟ ᱱᱟᱦᱟᱜ᱾ ᱟᱨ ᱢᱚᱱᱚ ᱯᱟᱹᱴᱤ ᱫᱚ ᱡᱟᱦᱟᱸ ᱩᱱᱠᱩ ᱵᱳᱞᱤᱝ ᱨᱮ ᱡᱳᱨᱥᱳᱨ ᱠᱚ ᱪᱟᱹᱞᱩ ᱟᱠᱟᱫ ᱜᱮᱭᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱡᱳᱨᱥᱳᱨ ᱠᱷᱮᱞ ᱪᱟᱹᱞᱩ ᱟᱠᱟᱱᱟ, ᱫᱷᱩᱢ ᱫᱷᱟᱲᱟᱠ᱾ ᱮᱱᱛᱮ ᱨᱮᱦᱚᱸ ᱢᱤᱫᱴᱟᱝ ᱡᱟᱦᱟᱸ ᱢᱟᱞᱠᱟᱯᱩᱨᱚᱢ ᱯᱟᱹᱴᱤ ᱟᱣᱩᱴ ᱠᱟᱛᱮᱫ ᱦᱮᱡ ᱟᱠᱟᱱ ᱛᱟᱵᱚᱱᱟ ᱱᱟᱦᱟᱜ᱾ ᱟᱫᱚ ᱟᱨ ᱪᱮᱫ ᱠᱚᱯᱮ ᱧᱮᱞ ᱫᱟᱲᱮᱭᱟᱜᱼᱟ, ᱟᱯᱮ ᱠᱚᱱᱴᱤᱱᱤᱭᱩ ᱧᱮᱞ ᱛᱟᱵᱚᱱ ᱯᱮ, ᱱᱚᱝᱠᱟ ᱜᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱛᱟᱵᱚᱱ ᱯᱮ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱤᱛᱚᱜ ᱟᱵᱚ ᱢᱟᱞᱠᱟᱯᱩᱨᱚᱢ ᱟᱨ ᱢᱚᱱᱚ ᱴᱤᱢ ᱠᱚ ᱪᱟᱹᱞᱩ ᱟᱠᱟᱫ ᱱᱟᱦᱟᱜ ᱜᱮᱢ᱾ ᱛᱚᱵᱮ ᱱᱤᱛᱚᱜ ᱮᱱᱟᱝ ᱢᱟᱞᱠᱟᱯᱩᱨᱚᱢ ᱯᱟᱹᱴᱤ ᱠᱚ ᱫᱟᱞ ᱵᱟᱲᱟ ᱠᱮᱫ ᱛᱮ ᱡᱟᱦᱟᱸ 50 ᱫᱷᱟᱹᱵᱤᱡ ᱠᱚ ᱨᱚᱱ ᱟᱠᱟᱫᱼᱟ᱾ ᱟᱫᱚ ᱱᱤᱛᱚᱜ ᱱᱟᱦᱟᱜ ᱡᱟᱦᱳ ᱟᱫᱚ ᱢᱚᱱᱚ ᱴᱤᱢ ᱠᱚ ᱵᱮᱴ ᱠᱚ ᱱᱤᱛᱚᱜ ᱠᱚ ᱥᱟᱵ ᱟᱠᱟᱫᱼᱟ, ᱱᱤᱛᱚᱜ ᱠᱚ ᱪᱟᱹᱞᱩ ᱟᱠᱟᱫᱼᱟ ᱱᱟᱦᱟᱜ᱾ ᱟᱫᱚ ᱩᱱᱠᱩ ᱡᱤᱛᱟᱹᱣ ᱵᱟᱠᱷᱨᱟ ᱛᱮ ᱢᱟᱱᱮ 50+1 ᱢᱟᱱᱮ 51 ᱨᱚᱱ ᱫᱚᱨᱠᱟᱨ ᱛᱟᱠᱚ ᱡᱟᱦᱟᱸ ᱞᱮᱠᱟ ᱛᱮᱜᱮ ᱱᱟᱦᱟᱜ᱾ ᱟᱫᱚ ᱮᱱᱛᱮ ᱨᱮᱦᱚᱸ ᱡᱟᱦᱳ ᱱᱤᱛᱚᱜ ᱠᱷᱮᱞ ᱟᱨᱟᱢᱵᱚ ᱦᱩᱭᱩᱜ ᱞᱟᱹᱜᱤᱫ ᱱᱟᱦᱟᱜ, ᱡᱟᱦᱳ ᱮᱢᱯᱟᱭᱟᱨ ᱫᱚ ᱡᱟᱦᱳ ᱛᱤ ᱠᱚ ᱦᱩᱞᱟᱹ ᱵᱟᱲᱟᱭᱮᱫ ᱪᱮᱛᱟᱱ ᱥᱮᱱ ᱜᱮ᱾ ᱟᱪᱪᱷᱟ, ᱴᱷᱤᱠ ᱜᱮᱭᱟ, ᱟᱨ ᱠᱚ ᱪᱮᱫ ᱠᱚᱯᱮ ᱧᱮᱞ ᱫᱟᱲᱮᱭᱟᱜ ᱠᱟᱱᱟ ᱱᱟᱦᱟᱜ, ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱛᱚᱵᱮ ᱱᱤᱛᱚᱜᱟᱜ ᱱᱚᱣᱟ ᱜᱮᱢ ᱚᱠᱟ ᱦᱩᱭᱱᱟ, ᱱᱤᱛᱚᱜ ᱫᱚ ᱟᱵᱚ ᱢᱚᱱᱚ ᱴᱤᱢ ᱠᱚ ᱫᱟᱲᱮ ᱠᱟᱱᱟ ᱡᱟᱦᱳ᱾ ᱟᱫᱚ ᱱᱤᱭᱟᱹ ᱯᱚᱨᱮ ᱱᱟᱦᱟᱜ ᱱᱤᱛᱚᱜ ᱯᱷᱟᱭᱱᱟᱞ ᱠᱷᱮᱞ ᱦᱩᱭᱩᱜ ᱞᱟᱹᱜᱤᱫᱼᱟ, ᱢᱚᱱᱚ ᱴᱤᱢ ᱟᱨ ᱢᱟᱞᱠᱟᱯᱩᱨᱚᱢ ᱴᱤᱢ ᱜᱮ ᱩᱱᱠᱤᱱ ᱠᱚ ᱠᱷᱮᱞᱳᱭᱟ ᱱᱟᱦᱟᱜ᱾ ᱫᱟᱲᱮᱭᱟᱜ ᱠᱟᱱᱟ ᱡᱟᱦᱟᱸ ᱱᱤᱛᱚᱜ ᱟᱵᱚ ᱢᱚᱱᱚ ᱴᱤᱢ ᱟᱨ ᱢᱟᱞᱠᱟᱯᱩᱨᱚᱢ ᱴᱤᱢ ᱱᱤᱛᱚᱜ ᱪᱟᱹᱞᱩ ᱠᱟᱱᱟ ᱱᱟᱦᱟᱜ ᱯᱷᱟᱭᱱᱟᱞ ᱠᱷᱮᱞᱳ᱾ ᱱᱤᱛᱚᱜ ᱟᱯᱮ ᱯᱮ ᱧᱮᱞ ᱫᱟᱲᱮᱭᱟᱜᱼᱟ ᱱᱟᱦᱟᱜ, ᱱᱤᱛᱚᱜ ᱯᱩᱨᱟᱹ ᱡᱳᱨᱥᱳᱨ ᱪᱟᱹᱞᱩ ᱞᱟᱹᱜᱤᱫ ᱱᱟᱦᱟᱜ ᱱᱤᱛᱚᱜ᱾ ᱟᱫᱚ ᱱᱤᱛᱚᱜ ᱜᱚᱢᱠᱮ ᱜᱮᱢ ᱯᱩᱨᱟᱹ ᱟᱹᱰᱤ ᱡᱳᱨᱥᱳᱨ ᱪᱟᱹᱞᱩ ᱠᱟᱱᱟ ᱜᱮᱢ ᱫᱚ᱾ ᱧᱮᱞ ᱯᱮ ᱵᱚᱭᱦᱟ ᱠᱚ, ᱯᱩᱨᱟᱹ ᱪᱟᱨ ᱵᱟᱨᱭᱟ ᱠᱚ ᱯᱤᱴᱟᱹᱣ ᱠᱟᱜᱼᱟ ᱟᱨ ᱵᱟᱨᱭᱟ ᱫᱚ ᱣᱟᱭᱤᱰ ᱪᱟᱹᱞᱩ ᱠᱟᱱᱟ ᱱᱟᱦᱟᱜ᱾ ᱟᱫᱚ ᱱᱤᱛᱚᱜ ᱢᱟᱱᱮ 10 ᱦᱩᱭᱮᱱ ᱜᱮᱭᱟ ᱱᱟᱦᱟᱜ᱾ ᱟᱨ ᱱᱚᱛᱮ ᱨᱮᱯᱮ ᱧᱮᱞᱮᱜᱼᱟ ᱡᱟᱦᱟᱸ ᱱᱚᱜᱼᱚ ᱱᱚᱛᱮ ᱨᱮ ᱱᱚᱜᱼᱚᱭ ᱟᱹᱰᱤ ᱟᱹᱰᱤ ᱢᱟᱨᱟᱝ ᱵᱚᱯᱚᱴ ᱢᱤᱫᱴᱟᱝ ᱮᱨᱳᱯᱞᱮᱱ ᱟᱬᱜᱚᱱ ᱪᱟᱞᱟᱜ ᱠᱟᱱ ᱧᱮᱞ ᱧᱟᱢᱮᱫ ᱛᱟᱵᱚᱱᱟ ᱯᱮ᱾ ᱟᱞᱮ ᱢᱟᱞᱠᱟᱯᱩᱨᱚᱢ ᱯᱟᱹᱴᱤ ᱱᱚᱛᱮ ᱨᱮ ᱢᱮᱱᱟᱜ ᱠᱟᱜ ᱠᱚᱣᱟ, ᱫᱩᱲᱩᱵ ᱟᱠᱟᱱᱟ ᱠᱚ ᱠᱷᱟᱹᱞᱤ ᱟᱹᱰᱤ ᱡᱟᱨᱢᱟᱜ ᱛᱚᱨᱢᱟᱜ ᱠᱷᱟᱹᱞᱤ ᱟᱹᱰᱤ, ᱢᱮᱱᱠᱷᱟᱱ ᱟᱹᱰᱤ ᱨᱟᱹᱥᱠᱟᱹ ᱛᱮ᱾ ᱟᱨ ᱱᱟᱛᱮ ᱨᱮ ᱢᱮᱱᱟᱜ ᱠᱚᱜᱮᱭᱟ ᱧᱮᱞᱮ ᱵᱚᱭᱦᱟ ᱠᱚ ᱟᱹᱰᱤ ᱜᱟᱱ᱾ ᱟᱨ ᱱᱟᱛᱮ ᱨᱮ ᱯᱩᱨᱟᱹ ᱡᱳᱨᱥᱳᱨ ᱠᱷᱮᱞᱳ ᱪᱟᱹᱞᱩ ᱟᱠᱟᱱᱟ᱾ ᱯᱷᱟᱥᱴ ବୋଲିଂ ବିରୁଆ ବାବୁ। ଦେଖେ, ଦେଖେ, ସେଇଠି ଗୋଟେ ଖଣି ଅଛି, ଟେକି ଦେ। ᱟᱹᱰᱤ ᱪᱚᱨᱚᱠ, ᱟᱹᱰᱤ ᱴᱷᱤᱠ ᱜᱮ ᱫᱟᱞ ᱞᱮᱫ ᱛᱟᱦᱮᱸᱫ, ᱢᱮᱱᱠᱷᱟᱱ ᱥᱟᱵ ᱜᱚᱫ ᱟᱠᱟᱫᱼᱟ ᱢᱤᱫᱴᱟᱝ ᱠᱚᱲᱟ᱾ ᱴᱷᱤᱠ ᱜᱮᱭᱟ, ᱴᱷᱤᱠ ᱜᱮᱭᱟ᱾ ᱢᱚᱱᱚ ᱴᱤᱢ ᱥᱮᱫ ᱨᱤᱱᱤᱡ ᱢᱤᱫᱴᱟᱝ ᱡᱟᱦᱟᱸ ᱠᱚᱲᱟᱭ ᱥᱟᱵ ᱟᱠᱟᱫᱼᱟ, ᱡᱟᱦᱟᱸ ᱮᱱᱛᱮ ᱨᱮᱦᱚᱸ ᱱᱤᱛᱚᱜ ᱴᱨᱟᱭ ᱞᱟᱹᱜᱤᱫ ᱦᱟᱸᱜ ᱱᱤᱛᱚᱜ ᱡᱟᱦᱳ 6 ᱵᱟᱝᱠᱷᱟᱱ 4 ᱵᱟᱝᱠᱷᱟᱱ ᱡᱟᱦᱟᱱᱟᱜ ᱜᱮ ᱢᱤᱫᱴᱟᱝ ᱦᱟᱸᱜ᱾ ᱡᱟᱦᱳ᱾ ᱟᱵᱚ ᱢᱟᱞᱠᱟᱯᱩᱨᱚᱢ ᱠᱚᱲᱟ ᱠᱚ ᱟᱹᱰᱤ ᱠᱚ ᱮᱱᱡᱚᱭᱮᱫ ᱛᱟᱵᱚᱱᱟ, ᱡᱟᱦᱟᱸ ᱱᱚᱰᱮ ᱟᱹᱰᱤ ᱟᱹᱰᱤ ᱤᱱᱴᱟᱨᱮᱥᱴᱤᱝ ᱪᱟᱹᱞᱩ ᱟᱠᱟᱱᱟ ᱱᱟᱦᱟᱜ ᱧᱮᱧᱮᱞ ᱠᱚ᱾ ᱢᱟᱰᱚ ᱱᱤᱛᱚᱜ ᱠᱤᱱ ᱫᱮᱠᱷᱟᱣᱟ᱾ ᱟᱹᱰᱤ ᱪᱚᱨᱚᱠ, ᱟᱹᱰᱤ ᱪᱚᱨᱚᱠ᱾ ᱠᱷᱟᱹᱞᱤ ᱵᱤᱸᱫᱷᱟᱹᱱᱤ ᱥᱟᱵ ᱜᱚᱫ ᱠᱮᱜᱼᱟᱭ ᱱᱟᱥᱮᱱᱟᱜ ᱡᱟᱦᱳ, ᱟᱹᱰᱤ ᱠᱨᱤᱴᱤᱠᱟᱞ ᱛᱮ᱾ ᱚᱱᱟ ᱦᱚᱸ ᱧᱮᱞ ᱧᱚᱜ ᱛᱚ᱾ ଦେଖୁଛ ତ କେମିତି ଚାରି। ᱢᱟᱞᱠᱟᱯᱩᱨᱚᱢ ᱯᱟᱹᱴᱤ 55 ᱠᱚ ᱨᱟᱱ ᱟᱠᱟᱫᱼᱟ᱾ ᱟᱫᱚ ᱮᱠᱪᱩᱭᱮᱞᱤ ᱱᱟᱦᱟᱜ ᱫᱚ ᱫᱟᱲᱮ ᱵᱟᱠᱷᱨᱟ ᱛᱮ ᱩᱱᱠᱩ 56 ᱫᱚᱨᱠᱟᱨ ᱛᱟᱠᱚ ᱱᱟᱦᱟᱜ᱾ ᱡᱟᱦᱳ ᱱᱤᱛᱚᱜ ᱱᱟᱦᱟᱜ ᱫᱚ ᱢᱚᱱᱚ ᱴᱤᱢ ᱱᱤᱛᱚᱜ ᱠᱚ ᱟᱬᱜᱚᱱ ᱠᱟᱱᱟ ᱱᱟᱦᱟᱜ᱾ ᱟᱫᱚ ᱪᱮᱫ ᱞᱮᱠᱟ ᱱᱟᱦᱟᱜ ᱯᱩᱨᱟᱹ ᱟᱹᱰᱤ ᱫᱷᱩᱢ ᱫᱷᱟᱲᱟᱠ ᱠᱷᱮᱞ ᱦᱩᱭᱩᱜ ᱞᱟᱹᱜᱤᱫ ᱱᱟᱦᱟᱜ, ᱟᱯᱮ ᱯᱮ ᱧᱮᱞ ᱫᱟᱲᱮᱭᱟᱜ ᱠᱟᱱᱟ ᱡᱟᱦᱳ ᱱᱚᱰᱮ᱾ ᱟᱵᱚ ᱱᱚᱱᱫᱚ ᱜᱚᱢᱠᱮ ᱛᱟᱹᱠᱤᱱ ᱱᱚᱰᱮ ᱠᱚ ᱚᱞ ᱠᱤᱱ ᱪᱷᱩᱴᱟᱹᱣ ᱠᱟᱱᱟ ᱱᱟᱦᱟᱜ, ᱟᱹᱰᱤ ᱠᱩᱨᱩᱢᱩᱴᱩ᱾ ᱟᱨ ᱢᱤᱫ ᱡᱮᱠᱷᱟ ᱜᱟᱱ᱾ ᱞᱟᱜᱮ ᱵᱚᱞᱚᱱ ᱯᱮ, ᱢᱟᱞᱠᱟᱯᱩᱨᱚᱢ ᱵᱟᱞᱟ᱾ ᱚᱠᱚᱭ ᱠᱚ ᱵᱮᱴᱤᱝᱟ ᱱᱤᱛᱚᱜ ᱫᱚ? ᱢᱚᱱᱚ ᱴᱤᱢ᱾ ᱠᱟᱱᱟ, ᱡᱟᱦᱟᱸ ᱱᱩᱠᱤᱱ ᱜᱤᱫᱽᱨᱟᱹ ᱟᱹᱰᱤ ᱫᱚᱢᱮ ᱠᱤᱱ ᱯᱷᱩᱴᱵᱚᱞ ᱠᱤᱱ ᱠᱷᱮᱞ ᱫᱟᱲᱮᱭᱟᱜ ᱠᱟᱱ ᱜᱮᱭᱟ᱾ ᱟᱹᱰᱤ ᱫᱚᱢᱮ ᱪᱚᱨᱚᱠ ᱠᱤᱱ ᱛᱷᱤᱭᱟᱹᱭᱮᱫᱼᱟ, ᱧᱮᱞᱮᱫ ᱠᱤᱱᱟ ᱯᱮ᱾ ᱟᱹᱰᱤ ᱫᱚᱢᱮ ᱪᱚᱨᱚᱠ ᱩᱱᱤ ᱜᱤᱫᱽᱨᱟᱹ ᱟᱹᱰᱤ ᱴᱷᱤᱠᱮ ᱯᱩᱨᱟᱹ ᱥᱩᱴ ᱮᱫᱟᱭ ᱠᱷᱟᱹᱞᱤ᱾ ᱧᱮᱞᱮᱫ ᱠᱤᱱᱟ ᱯᱮ, ᱦᱩᱰᱤᱧ ᱦᱩᱰᱤᱧ ᱜᱤᱫᱽᱨᱟᱹ, ᱢᱮᱱᱠᱷᱟᱱ ᱫᱚ ᱯᱟᱣᱟᱨ ᱫᱚ ᱟᱹᱰᱤ ᱡᱟᱹᱥᱛᱤ ᱧᱚᱜ ᱜᱮᱭᱟ᱾ ᱯᱷᱩᱴᱵᱚᱞ ᱠᱚ ᱟᱹᱰᱤ ᱡᱳᱨ ᱠᱤᱱ ᱠᱷᱮᱞ ᱫᱟᱲᱮᱭᱟᱜ ᱠᱟᱱᱟ, ᱟᱹᱰᱤ ᱮᱴᱟᱜ ᱜᱮ᱾ ᱧᱮᱞᱮᱫ ᱠᱤᱱᱟ ᱯᱮ, ᱟᱹᱰᱤ ᱠᱚᱲᱟᱭᱮᱫ ᱠᱤᱱ ᱠᱤᱱ ᱜᱤᱫᱽᱨᱟᱹ, ᱵᱟᱯ ᱨᱮ᱾ ᱡᱟᱦᱟᱸᱭ ᱫᱚᱯᱮ ᱢᱮᱱᱟ ᱱᱩᱠᱤᱱ ᱜᱤᱫᱽᱨᱟᱹ ᱵᱟᱹᱠᱤᱱ ᱛᱷᱤᱭᱟᱹ ᱫᱟᱲᱮᱭᱟᱜᱼᱟ, ᱢᱮᱱᱠᱷᱟᱱ ᱟᱹᱰᱤ ᱫᱚᱢᱮ ᱪᱚᱨᱚᱠ ᱠᱤᱱ ᱛᱷᱤᱭᱟᱹᱭᱮᱫᱼᱟ ᱯᱷᱩᱴᱵᱚᱞ ᱦᱚᱸᱜᱮ, ᱟᱹᱰᱤ ᱫᱚᱢᱮ ᱪᱚᱨᱚᱠ᱾ MPL ᱚᱠᱟ ᱠᱷᱮᱞ ᱛᱮᱦᱮᱧ ᱛᱟᱦᱮᱸ ᱞᱮᱱ ᱛᱟᱦᱮᱸᱫ ᱯᱷᱟᱭᱱᱟᱞ, ᱟᱫᱚ ᱚᱱᱟ ᱨᱮᱫᱚ ᱟᱵᱚ ᱢᱚᱱᱚ ᱴᱤᱢ ᱠᱤᱱ ᱫᱟᱲᱮᱭᱮᱱᱟ ᱟᱨ ᱢᱟᱞᱠᱟᱯᱩᱨᱚᱢ ᱴᱤᱢ ᱫᱚᱠᱤᱱ ᱦᱟᱨᱟᱣᱮᱱᱟ᱾ ᱟᱫᱚ ᱡᱟᱦᱟᱸ ᱮᱱᱛᱮ ᱨᱮᱦᱚᱸ ᱟᱵᱚ ᱯᱮ ᱧᱮᱞ ᱫᱟᱲᱮᱭᱟᱜ ᱠᱟᱱᱟ, ᱡᱟᱦᱟᱸ ᱟᱵᱚ ᱢᱚᱱᱚ ᱴᱤᱢ ᱨᱮᱱ ᱯᱞᱮᱭᱟᱨ ᱠᱚ ᱡᱟᱦᱟᱸ ᱟᱹᱰᱤ ᱪᱚᱨᱚᱠ ᱠᱚ ᱠᱷᱮᱞ ᱠᱮᱜᱼᱟ, ᱡᱟᱦᱟᱸ ᱟᱫᱚ ᱨᱟᱹᱥᱠᱟᱹ ᱠᱟᱛᱷᱟ᱾ ᱛᱟᱨᱯᱚᱨᱮ ᱡᱟᱦᱟᱸ ᱱᱤᱛᱚᱜ ᱱᱟᱦᱟᱜ ᱟᱫᱚ ᱠᱚ ᱪᱟᱞᱟᱣ ᱧᱚᱜᱚᱜᱼᱟ ᱦᱟᱱᱛᱮ ᱨᱮ᱾ ᱟᱹᱰᱤ ᱵᱮᱥ ᱠᱷᱤᱞᱟᱲᱤ ᱢᱤᱫᱴᱮᱱ ᱢᱮᱱᱟᱭᱟ ᱱᱟᱦᱟᱜ ᱟᱵᱚ ᱠᱨᱤᱠᱮᱴ ᱴᱤᱢ ᱨᱤᱱᱤᱡ᱾ ᱟᱵᱚ ᱟᱹᱠᱤᱱᱟᱜ ᱩᱯᱨᱩᱢ ᱟᱨ ᱚᱱᱟ ᱥᱟᱶᱛᱮ ᱪᱮᱫ ᱞᱮᱠᱟ ᱛᱮᱦᱮᱧ ᱠᱤᱱ ᱠᱷᱮᱞ ᱠᱮᱜᱼᱟ, ᱫᱟᱲᱮᱭᱮᱱᱟ ᱠᱤᱱ ᱵᱟᱹᱠᱤᱱ ᱫᱟᱲᱮ ᱠᱟᱱᱟ, ᱚᱱᱟ ᱜᱮ᱾ ᱟᱫᱚ ᱡᱚᱦᱟᱨ, ᱡᱚᱦᱟᱨ ᱥᱟᱱᱟᱢ ᱠᱚ᱾ ᱦᱮᱸ, ᱡᱚᱦᱟᱨ ᱜᱮ᱾ ᱟᱹᱰᱤ ᱱᱟᱯᱟᱭ᱾ ᱡᱟᱦᱳ, ᱠᱨᱤᱠᱮᱴ ᱢᱮᱪ ᱪᱟᱹᱞᱩ ᱞᱮᱱᱟ ᱛᱟᱞᱮ ᱰᱚᱠᱮᱴ ᱯᱟᱦᱴᱟ ᱠᱷᱚᱱ ᱢᱚᱭᱩᱨᱵᱷᱚᱸᱡᱽ ᱯᱨᱤᱢᱤᱭᱟᱢ ᱞᱤᱜᱽ, ᱦᱮᱸ᱾ ᱯᱨᱤᱢᱤᱭᱟᱢ ᱞᱤᱜᱽ, ᱡᱟᱦᱟᱸ ᱠᱚ ᱢᱮᱱᱟ ᱢᱚᱭᱩᱨᱵᱷᱚᱸᱡᱽ ᱯᱨᱤᱢᱤᱭᱟᱢ ᱞᱤᱜᱽ, ᱚᱱᱞᱤ ᱯᱷᱚᱨ ᱢᱚᱭᱩᱨᱵᱷᱚᱸᱡᱽ ᱨᱮᱱ ᱜᱮ ᱱᱟᱦᱟᱜ᱾ ᱦᱳᱭ, ᱟᱵᱚ ᱥᱟᱱᱛᱟᱲ ᱠᱚ ᱡᱟᱦᱟᱸ ᱜᱮ ᱟᱵᱚ ᱡᱟᱦᱟᱸ ᱜᱮ ᱥᱟᱱᱛᱟᱲ ᱠᱚ, ᱩᱲᱤᱭᱟᱹ ᱠᱚ ᱢᱮᱱᱟᱜ ᱟᱠᱟᱫ ᱵᱚᱱᱟ, ᱢᱚᱭᱩᱨᱵᱷᱚᱸᱡᱽ ᱠᱚᱲᱟ ᱜᱮ᱾ ᱦᱳᱭ, ᱦᱳᱭ, ᱱᱤᱦᱟᱹᱛ, ᱟᱵᱚ ᱥᱟᱶᱛᱮ ᱟᱹᱰᱤ ᱪᱮᱦᱨᱟ ᱛᱮᱦᱮᱧ ᱥᱮᱠᱮᱱᱰ ᱫᱤᱱ ᱯᱷᱟᱭᱱᱟᱞ ᱴᱩᱨᱱᱟᱢᱮᱱᱴ ᱛᱟᱦᱮᱸ ᱠᱟᱱᱟ, ᱥᱮ ᱥᱮᱢᱤ ᱯᱷᱟᱭᱱᱟᱞ ᱟᱨ ᱯᱷᱟᱭᱱᱟᱞ ᱠᱷᱚᱱᱟᱜ ᱟᱹᱰᱤ ᱱᱟᱯᱟᱭ ᱦᱩᱭᱱᱟ᱾ ᱟᱪᱪᱷᱟ, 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 ᱦᱳᱭ, ᱦᱳᱭ᱾ ᱟᱨ ᱚᱱᱟ ᱥᱟᱶᱛᱮ ᱪᱟᱢᱯᱤᱭᱟᱱ ᱦᱚᱸᱞᱮ ᱪᱟᱢᱯᱤᱭᱟᱱ ᱮᱱᱟ᱾ ᱱᱤᱦᱟᱹᱛ, ᱱᱤᱦᱟᱹᱛ᱾ ᱦᱳᱭ, ᱟᱨ ᱡᱚᱢ ᱧᱩ ᱠᱚ ᱛᱟᱦᱮᱸ ᱠᱟᱱᱟ, ᱫᱮᱥᱤ ᱪᱤᱠᱮᱱ 17-18 ᱠᱮᱡᱤ ᱛᱟᱦᱮᱸ ᱠᱟᱱᱟ, ᱚᱱᱟ ᱥᱟᱶᱛᱮ ᱦᱳᱣᱟᱭᱤᱴ ᱨᱟᱭᱤᱥ ᱛᱟᱦᱮᱸ ᱠᱟᱱᱟ, ᱟᱪᱪᱷᱟ, ᱟᱪᱪᱷᱟ, ᱠᱟᱨᱰ ᱨᱟᱭᱤᱥ ᱛᱟᱦᱮᱸ ᱠᱟᱱᱟ᱾ ᱟᱪᱪᱷᱟ, ᱟᱪᱪᱷᱟ, ᱵᱟᱥ, ᱟᱹᱰᱤ ᱱᱟᱯᱟᱭ ᱦᱩᱭᱱᱟ᱾ ᱟᱨ ᱱᱚᱝᱠᱟ ᱜᱮ ᱜᱚᱲᱚ ᱥᱚᱯᱚᱦᱚᱫ ᱡᱟᱦᱟᱸ ᱵᱷᱚᱸᱡᱽ ᱫᱤᱥᱚᱢ ᱠᱷᱚᱱ ᱵᱚ ᱥᱮᱴᱮᱨ ᱟᱠᱟᱱᱟ, ᱡᱟᱦᱟᱸ ᱜᱮ ᱟᱹᱰᱤ ᱵᱮᱥ ᱱᱟᱯᱟᱭ ᱛᱮ ᱠᱚ ᱜᱚᱲᱚ ᱥᱚᱯᱚᱦᱚᱫ ᱯᱮ ᱮᱢᱟᱫ ᱞᱮᱭᱟ ᱟᱨ ᱟᱵᱚᱨᱮᱱ ᱡᱚᱛᱚ ᱠᱚ ᱦᱮᱡ ᱥᱮᱴᱮᱨ ᱟᱠᱟᱱᱟ᱾ ᱟᱨ ᱢᱤᱫᱴᱟᱝ ᱜᱚᱢᱠᱮ, ᱛᱚᱵᱮ ᱟᱹᱵᱤᱱ ᱛᱮᱦᱮᱧ ᱪᱮᱫ ᱞᱮᱠᱟ ᱵᱤᱱ ᱠᱷᱮᱞᱳ ᱠᱮᱫᱼᱟ, ᱢᱟᱥᱮ ᱚᱱᱟ ᱜᱮ ᱟᱹᱞᱤᱧ ᱠᱷᱮᱞᱳ ᱛᱮᱫᱚ ᱟᱹᱞᱤᱧ ᱥᱮᱫ ᱛᱮᱢᱟ ᱵᱮᱥ ᱜᱮᱞᱤᱧ ᱠᱷᱮᱞᱳ ᱟᱠᱟᱫ, ᱟᱫᱚ ᱦᱚᱲ ᱜᱮ ᱪᱮᱫ ᱞᱮᱠᱟ ᱠᱚ, ᱟᱵᱚᱨᱮᱱ ᱠᱚᱲᱟ ᱠᱚ ᱪᱮᱫ ᱠᱚ ᱢᱮᱱᱮᱫᱼᱟ᱾ ᱟᱹᱞᱤᱧ ᱞᱤᱧ ᱧᱮᱞᱮᱫ ᱜᱮ ᱛᱟᱦᱮᱸᱫ, ᱪᱮᱫᱟᱜ ᱥᱮ ᱟᱹᱰᱤ ᱢᱟᱱᱮ ᱞᱟᱥᱴ ᱢᱩᱪᱟᱹᱫ ᱫᱷᱟᱹᱵᱤᱡ ᱵᱤᱱ ᱠᱷᱮᱞᱳ ᱠᱮᱜᱼᱟ᱾ ᱦᱳᱭ, ᱦᱳᱭ᱾ ᱟᱫᱚ ᱡᱟᱦᱳ ᱞᱟᱥᱴ ᱨᱮ ᱱᱟᱥᱮᱱᱟᱜ ᱢᱤᱫᱴᱟᱝ ᱟᱫᱚ ᱪᱷᱚᱠᱟ ᱥᱮ ᱡᱟᱦᱳ ᱪᱚᱠᱟ ᱵᱤᱱ ᱯᱤᱴᱟᱹᱣᱮᱫ ᱛᱟᱦᱮᱸᱫ, ᱠᱮᱪ ᱟᱣᱩᱴ ᱮᱱᱟ᱾ ᱠᱮᱪ ᱟᱣᱩᱴ ᱮᱱᱟᱞᱤᱧ, ᱦᱳᱭ᱾ ᱟᱹᱰᱤ ᱫᱩᱠ ᱨᱮᱱᱟᱜ ᱠᱟᱛᱷᱟ᱾ ᱮᱱᱛᱮ ᱨᱮᱦᱚᱸ ᱪᱮᱫ ᱦᱚᱸ ᱯᱨᱚᱵᱞᱮᱢ, ᱟᱹᱰᱤ ᱱᱟᱯᱟᱭ ᱵᱤᱱ ᱠᱷᱮᱞᱳ ᱠᱮᱜᱼᱟ᱾ ᱟᱨ ᱡᱟᱦᱳ ᱟᱯᱮ ᱱᱟᱦᱟᱜ ᱢᱤᱫᱴᱟᱝ ᱢᱚᱱᱳ ᱴᱤᱢ ᱛᱟᱯᱮ ᱡᱟᱦᱳᱭ ᱫᱟᱲᱮ ᱠᱟᱱᱟ ᱢᱟᱞᱠᱟᱯᱩᱨᱚᱢ ᱥᱟᱞᱟᱜ ᱢᱤᱫᱴᱟᱝ ᱠᱚᱱᱴᱮᱥᱴ ᱨᱮ, ᱟᱹᱰᱤ ᱱᱟᱯᱟᱭ ᱯᱮ ᱠᱷᱮᱞᱳ ᱠᱮᱫ ᱛᱟᱵᱚᱱᱟ᱾ ᱟᱨ ᱡᱟᱦᱳ ᱟᱵᱚ ᱢᱟᱞᱠᱟᱯᱩᱨᱚᱢ ᱮᱜᱮᱱᱥᱴ ᱨᱮ ᱵᱤᱱ ᱠᱷᱮᱞᱳ ᱠᱮᱜᱼᱟ, ᱟᱹᱰᱤ ᱱᱟᱯᱟᱭ ᱜᱮ᱾ ᱟᱹᱰᱤ ᱱᱟᱯᱟᱭ ᱦᱩᱭᱱᱟ᱾ ᱩᱱᱠᱩ ᱟᱵᱚᱨᱮᱱ ᱠᱚᱲᱟ ᱟᱹᱰᱤ ᱵᱮᱥ ᱠᱚ ᱮᱱᱮᱡ ᱠᱮᱜᱼᱟ ᱠᱚ, ᱵᱮᱥ ᱠᱚ ᱠᱷᱮᱞᱳ ᱠᱮᱜᱼᱟ ᱠᱚ᱾ ᱟᱨ ᱦᱟᱨᱟ ᱡᱤᱛ ᱫᱚ ᱢᱮᱱᱟᱜ ᱜᱮᱭᱟ, ᱱᱚᱝᱠᱟ ᱜᱮ ᱡᱚᱛᱚ ᱦᱚᱲ ᱥᱟᱯᱳᱨᱴ ᱠᱟᱛᱮ ᱵᱚ ᱛᱟᱦᱮᱱ ᱢᱟ, ᱟᱵᱚᱣᱟᱜ ᱡᱩᱢᱤᱫ ᱛᱟᱦᱮᱱ ᱢᱟ᱾ ᱵᱟᱥ ᱤᱱᱟᱹ ᱜᱮᱞᱤᱧ ᱢᱮᱱᱮᱫᱼᱟ, ᱡᱟᱦᱟᱸ ᱨᱮᱜᱮ ᱵᱚ ᱛᱟᱦᱮᱱ, ᱪᱮ ᱵᱷᱟᱭᱡᱟᱠ ᱨᱮ ᱦᱩᱭᱩᱜ, ᱪᱮ ᱯᱩᱨᱟᱹ ᱚᱞ ᱤᱱᱰᱤᱭᱟ ᱡᱟᱦᱟᱸ ᱨᱮᱜᱮ ᱵᱚ ᱛᱟᱦᱮᱱ ᱢᱟ, ᱵᱷᱚᱸᱡᱽ ᱫᱤᱥᱚᱢ ᱨᱮᱱ ᱪᱮ ᱟᱵᱚ ᱟᱹᱫᱤᱵᱟᱹᱥᱤ ᱡᱚᱛᱚ ᱢᱤᱫ ᱥᱟᱯᱳᱨᱴ ᱛᱮᱵᱚ ᱱᱟᱯᱟᱭ ᱛᱮᱵᱚ ᱛᱟᱦᱮᱱ ᱢᱟ᱾ ᱟᱨ ᱡᱚᱛᱚ ᱦᱚᱲ ᱢᱟᱱᱮ ᱜᱚᱴᱷᱚᱱ ᱠᱟᱛᱮ ᱡᱩᱢᱤᱫ ᱠᱟᱛᱮ ᱵᱚ ᱛᱟᱦᱮᱱ ᱢᱟ, ᱤᱱᱟᱹ ᱠᱷᱚᱱ ᱟᱹᱞᱤᱧᱟᱜ ᱟᱸᱥ᱾ ᱟᱪᱪᱷᱟ, ᱡᱚᱦᱟᱨ᱾ ᱟᱪᱪᱷᱟ᱾ ᱡᱚᱦᱟᱨ ᱜᱮ, ᱢᱟ ᱛᱚᱵᱮ, ᱡᱚᱦᱟᱨ ᱜᱮ᱾ ᱡᱟᱦᱟᱸ ᱟᱫᱚ ᱟᱵᱚ ᱜᱟᱹᱠᱷᱩᱲᱤᱭᱟᱹ ᱜᱚᱢᱠᱮ ᱟᱵᱚ ᱱᱟᱦᱟᱜ ᱡᱟᱣ ᱨᱚᱯᱚᱲ ᱵᱟᱲᱟᱭᱮᱱᱟ ᱟᱡ ᱥᱟᱞᱟᱜ, ᱛᱟᱨᱯᱚᱨᱮ ᱩᱱᱤ ᱟᱹᱰᱤ ᱴᱷᱤᱠ ᱜᱮ ᱞᱟᱹᱭ ᱠᱮᱜᱼᱟ, ᱞᱟᱹᱭ ᱠᱮᱫ ᱡᱮ ᱢᱟᱱᱮ ᱟᱯᱮ ᱟᱸᱡᱚᱢ ᱠᱮᱫᱟ ᱯᱮ, ᱟᱹᱰᱤ ᱵᱮᱥ ᱯᱮ ᱧᱮᱞᱮᱫᱼᱟ᱾ ᱟᱨ ᱡᱟᱦᱟᱸ ᱱᱟᱦᱟᱜ ᱱᱚᱰᱮ ᱟᱵᱚ ᱡᱷᱚᱛᱚ ᱜᱮ ᱢᱮᱱᱟᱜ ᱟᱠᱟᱫ ᱠᱚᱣᱟ, ᱡᱟᱦᱟᱸ ᱜᱮ ᱟᱵᱚ ᱢᱟᱞᱠᱟᱯᱩᱨᱚᱢ ᱴᱤᱢ ᱠᱚ, ᱢᱚᱱᱳ ᱴᱤᱢ ᱠᱚ, ᱟᱨ ᱡᱟᱦᱟᱸ ᱜᱮ ᱡᱷᱚᱛᱚ ᱟᱵᱚ ᱥᱮᱠᱨᱮᱴᱟᱨᱤ ᱠᱚ ᱟᱨ ᱡᱚᱛᱚ ᱯᱨᱮᱥᱤᱰᱮᱱᱴ ᱠᱚ ᱢᱮᱱᱟᱜ ᱠᱚᱣᱟ ᱱᱚᱰᱮ ᱱᱟᱜ, ᱟᱯᱮ ᱯᱮ ᱧᱮᱞ ᱧᱟᱢᱮᱫ ᱠᱚ ᱛᱟᱵᱚᱱᱟ ᱡᱚᱛᱚ ᱠᱚᱜᱮ ᱱᱚᱰᱮ᱾ ᱟᱫᱚ ᱱᱤᱛᱚᱜ ᱥᱤᱨᱯᱟᱹ ᱪᱟᱯᱮᱞ ᱟᱠᱷᱲᱟ ᱠᱚ ᱠᱤᱪᱷᱩ ᱢᱮᱱᱟᱜᱼᱟ ᱱᱟᱦᱟᱜ, ᱚᱱᱟ ᱠᱚᱜᱮ ᱯᱮ ᱧᱮᱞ ᱫᱟᱲᱮᱭᱟᱜ ᱠᱷᱟᱱ ᱟᱯᱮ ᱯᱮ ᱧᱮᱞ ᱛᱟᱵᱚᱱ ᱯᱮ ᱱᱚᱝᱠᱟ ᱜᱮ᱾ ᱱᱚᱣᱟ ᱯᱟᱦᱴᱟ ᱨᱮ ᱟᱵᱚ ᱢᱟᱞᱠᱟᱯᱩᱨᱚᱢ ᱴᱤᱢ ᱢᱮᱱᱟᱜ ᱟᱠᱟᱫ ᱠᱚᱣᱟ, ᱟᱨ ᱱᱚᱣᱟ ᱯᱟᱦᱴᱟ ᱨᱮᱫᱚ ᱡᱟᱦᱟᱸ ᱟᱵᱚ ᱢᱚᱱᱳ ᱴᱤᱢ ᱢᱮᱱᱟᱜ ᱟᱠᱟᱫ ᱠᱚᱣᱟ ᱱᱟᱦᱟᱜ, ᱟᱨ ᱛᱟᱞᱟ ᱠᱚᱨᱮ ᱫᱚ ᱱᱚᱛᱮ ᱯᱮ ᱧᱮᱞ ᱧᱟᱢᱮᱫ ᱠᱚᱣᱟ ᱡᱚᱛᱚ ᱜᱮ᱾ ଛୋଟ ବଡ଼ ଭାଇ ଭଉଣୀ, ଭାଇମାନେ, ଆଜି ଯୋଉ MPL ହେଲା, ଏଥିରେ ପାଞ୍ଚଟା ଟିମ୍ ମଧ୍ୟରେ ହେଇଥିଲା। ପ୍ରଥମ ଫାଇନାଲ ଖେଳୁଥିଲା। 18 ତାରିଖ ହେଇଥିଲା। ଆଜି ବାକି ତକ ମ୍ୟାଚ୍ ହେଇ ଫାଇନାଲଟା ହେଲା। ଆଉ ଆପଣମାନେ ଯୋଉ MPL ରେ ସହଯୋଗ କରୁଛନ୍ତି, ସମସ୍ତଙ୍କୁ ବହୁତ ବହୁତ ଧନ୍ୟବାଦ। ତା ସହିତ ଦର୍ଶକ ଆଉ ଯେଉଁମାନେ ଭାଗ ନେଇଛନ୍ତି, ସେମାନଙ୍କୁ ବି ବହୁତ ବହୁତ ଧନ୍ୟବାଦ। ଏ ବର୍ଷ ଯେମିତି ହେଲା, ଭଲ ଭାବରେ ହେଲା, ଆର ବର୍ଷ କେମିତି ଆହୁରି ଭଲ ହେବ, ସେଥିପାଇଁ ସମସ୍ତଙ୍କର ସହଯୋଗ ଆମେ କମିଟି ତରଫରୁ କାମନା କରୁଛୁ। ଆପଣମାନେ ନିହାତି ଏଥିରେ ସହଯୋଗ କରିବେ, ଆମେ ଆଶା କରୁଛୁ। ଆଉ ମୁଁ ପ୍ରଥମେ ଏଇ କମିଟିର ସେକ୍ରେଟାରୀ ମହୋଦୟଙ୍କୁ ଡାକୁଛି, ସେ ଟିକେ ଆସିବେ ଏଠିକି। ଯିବା, ଯିବା। ସେକ୍ରେଟାରୀ ଶଶିଧର ମୁର୍ମୁ ଆଉ ପ୍ରେସିଡେଣ୍ଟ ମହୋଦୟଙ୍କୁ ମୁଁ ଡାକିବି, ସେ ଟିକେ ଆସିବେ। ଏମିତି ନର୍ମାଲ ଛୁଟି ଅଛି। ଟିକେ କରତାଳି ଦେଇ ଆପଣମାନଙ୍କୁ ସ୍ୱାଗତ କରିବେ। ଯାହା ହଉ, ଏ ଯେଉଁ ସେକ୍ରେଟାରୀ, ପ୍ରେସିଡେଣ୍ଟ ବହୁତ ମାନେ ସୁବିଧା ଅସୁବିଧା ଦେଇକିରି ଆମକୁ ଏଇ ଯେଉଁ ପ୍ରୋଗ୍ରାମଟା କରେଇଛନ୍ତି, ସେମାନଙ୍କୁ ସେଥିପାଇଁ ଆମେ ଆମ ତରଫରୁ ଆମେ ସେମାନଙ୍କୁ ଧନ୍ୟବାଦ ଦେବା ନିହାତି ଜରୁରୀ। ଆଉ ଫାଇନାଲ୍ ଖେଳଟା ଏବେ ସରିଯାଇଛି। ଫାଇନାଲ୍ ଖେଳଟା ମାଲକାପୁରମ୍ ଭର୍ସେସ୍ ନାୟକ ଷ୍ଟାର, ନାୟକ ବ୍ରଦର ଟିମ୍ ମଧ୍ୟରେ ହେଇଥିଲା। ନାୟକ ବ୍ରଦର ଏଥିରେ ୱିନ୍ କରିଛନ୍ତି। ମାଲକାପୁରମ୍ ଟିମ୍ ନିର୍ଦ୍ଧାରିତ ଓଭର ମଧ୍ୟରେ ସେ 53, 55 ରନ୍ କରିଥିଲେ, ଆଉ ନାୟକ ବ୍ରଦର ତାକୁ ନିର୍ଦ୍ଧାରିତ ଓଭର ସରିବା ଆଗରୁ ତାକୁ କମ୍ପ୍ଲିଟ୍ କରିଥିଲେ ଏବଂ ସେ ବିଜୟୀ ହେଇଛନ୍ତି। ଆଉ ଦୁଇ କ୍ୟାପ୍ଟେନ୍ଙ୍କୁ ସେ ଡାକିବି, ସେମାନେ ଟିକେ ଏଠିକୁ ଆସିବେ। ବର୍ତ୍ତମାନ ପ୍ରାଇଜ୍ ଡିଷ୍ଟ୍ରିବ୍ୟୁସନ୍, ଆଉ ପ୍ରାଇଜ୍ ଡିଷ୍ଟ୍ରିବ୍ୟୁସନ୍ ହେବା ଆଗରୁ ମୁଁ ଆମର ମୁଖ୍ୟ ଅତିଥି ଠାକୁରାମ ମୁର୍ମୁ, କଷ୍ଟମ୍ କମିଶନ ଅଫିସର, ସେ କିଛି ଏ ବିଷୟରେ ଆଜିର ଖେଳ ଏବଂ ଯେଉଁ MPL ହେଲା ତା ବିଷୟରେ କିଛି ବକ୍ତବ୍ୟ ରଖିବେ। At the outset, I would like to thank the organizing committee, the president, secretary, and all the participating teams of this tournament. Moreover, it has been named as MPL, and I think so it is Mayurbhanj Premier League, including all the players of Mayurbhanj, Jharkhand, Bengal, or Andhra Pradesh, as well as Odisha state in general. They have enthusiastically participated in this game and made it success. And it is the first time, I think so, it has been organized in Visakhapatnam, and moreover in the mega capital Colony Stadium. With all the participated who have presented, who have witnessed the game, including my old brother here, which is Jena Bhai, because we have witnessed all this. Congratulations them a lot about their participation in this game and encourage the players. This is very nice thing. And moreover, once again, I thanks to all the players and the participating members, including audience. And thank you very much. And let it be like this in the brotherhood. Thank you very much. ଆପଣଙ୍କର ଏଇ ବକ୍ତବ୍ୟ ପାଇଁ ମୁଁ ବର୍ତ୍ତମାନ ବିଜୟ କୁମାର ଜାଲି, ଉତ୍କଳ ସଂସ୍କୃତି ସମାଜ ପ୍ରେସିଡେଣ୍ଟ, ମୁଁ ତାଙ୍କର ବକ୍ତବ୍ୟ ପାଇଁ କିଛି ରିକ୍ୱେଷ୍ଟ କରୁଛି, ସେ କିଛି ଏ ବିଷୟରେ କହନ୍ତୁ। ବନ୍ଧୁଗଣ, ଆମେ ଓଡ଼ିଶାର କେଉଁ ପୁରପଲ୍ଲୀରୁ ଆସିକି ଆମେ ଆଜ୍ ଏ ଓଡ଼ିଆ ଆଉରୁ ପ୍ରବାସୀ ଭାରତୀ ହିସାବରେ ବିଗତ ଦିନରେ ଗୋଟେ ଆମର ଓଡ଼ିଶା ପ୍ରିମିୟର ଲିଗ୍ ଘଟି ଯାଇଥିଲା, ସେଟା ହେଉଥିଲା ଷଷ୍ଠତମ ଏଡ଼ିସନ୍। ବର୍ତ୍ତମାନ ମୟୂରଭଞ୍ଜ ଏଡ଼ିସନ୍ ଯାହା ହଉ, ପିଲାମାନଙ୍କର ଆଉ ଆମ ବନ୍ଧୁମାନେ ଯେଉଁ ଭଳିଆ ସାହାଯ୍ୟ, ସହାନୁଭୂତି, ସହଯୋଗ ଦେଇକି ତମର ଅର୍ଗାନାଇଜର, ସେକ୍ରେଟାରୀ, ପ୍ରେସିଡେଣ୍ଟ ଆଣ୍ଡ କୋଅର୍ଡିନେଟରକୁ ମୋର ଅଶେଷ ଅଶେଷ ଧନ୍ୟବାଦ। ବନ୍ଧୁଗଣ, ଖେଳିବାରେ ଆମର ହାର ଜିତ୍ ଏମିତି ଲାଗିକି ରହିଛି, କିନ୍ତୁ ଖେଳକୁ ଆମେ ଖେଳ ଭଳିଆ ନେବା ଆଉ ଖେଳ ପ୍ରେମୀ ହିସାବରେ ନେବା। ବନ୍ଧୁଗଣ, ତେଣୁ ୱିନର୍ ଟିମ୍‌କି ମୋର ଅଶେଷ ଅଶେଷ ଧନ୍ୟବାଦ। କି ଏଥିରେ ହାର ଜିତିବା ନା, ଆଉ ସେକେଣ୍ଡ ରନର୍କୁ ମଧ୍ୟ ଅଶେଷ ଅଶେଷ ଧନ୍ୟବାଦ। ଏଇଥିରେ ପାଞ୍ଚଟା ଟିମ୍ ପାର୍ଟିସିପେଟ୍ କରୁଥିବାରୁ ମୟୂରଭଞ୍ଜ ପ୍ରିମିୟର ଲିଗ୍ ମାନେ ପାଞ୍ଚଟା ଟିମ୍ ପାର୍ଟିସିପେଟ୍ ମାନେ ତା ମାନେ ଭାବ ଯେ ମୟୂରଭଞ୍ଜ କେତେ ଉଚ୍ଚରେ ଅଛି, ଆମର ଓଡ଼ିଶାର କେତେ ଉଚ୍ଚ ସ୍ଥାନରେ ଅଛି ନାଭାଲ ଡକୟାର୍ଡ଼ ବ୍ରାଞ୍ଚରେ। ତେଣୁ ଏଇଭଳିଆ ଭାଇମାନେ ଅନେକ ଫୁଟବଲ୍ ମ୍ୟାଚ୍, ଫୁଟବଲ୍ ଏଡ଼ିସନ୍ କରୁଥିଲେ, ପ୍ରତିବର୍ଷ ଆମକୁ ଖାଇବା ପିଇବାକୁ ଦେଇକି ଆମେ ବହୁତ ଖୁସିରେ ରହୁଥିଲୁ। ତେଣୁ ଏଇଥର ଯେଉଁ ପ୍ରଥମ ଥର ପାଇଁ ମୟୂରଭଞ୍ଜ ପ୍ରିମିୟର ଲିଗ୍ ଯେଉଁ ଷ୍ଟାର୍ଟ କଲେ, ସେଥିପାଇଁ ମୋ ତରଫରୁ, ଆମ ବ୍ରାଞ୍ଚ ତରଫରୁ ଆପଣମାନଙ୍କୁ ଅଶେଷ ଅଶେଷ ଧନ୍ୟବାଦ। ବନ୍ଧୁଗଣ, ମୁଁ ଏତିକି କହି ଯୁକ୍ତ। ଜୟ ଜଗନ୍ନାଥ। ମୁଁ ବର୍ତ୍ତମାନ ପ୍ରାଇଜ୍ ଡିଷ୍ଟ୍ରିବ୍ୟୁସନ୍ କାର୍ଯ୍ୟକ୍ରମ ଆଗେଇ ନେବାକୁ ଚାହୁଁଛି। ପ୍ରଥମ ପ୍ରାଇଜ୍, ରନର୍ସ ଅପ୍ ପ୍ରାଇଜ୍‌ର କ୍ୟାପ୍ଟେନ୍ ଡାକୁଛି, ସେ ଆସିବେ। ସେ ପ୍ରଥମ ରନର୍ସ ଅପ୍ ପ୍ରାଇଜ୍ ପାଇଁ ମୁଁ ରିକ୍ୱେଷ୍ଟ କରିବି। ପ୍ରେସିଡେଣ୍ଟ, ସେକ୍ରେଟାରୀ ᱵᱟᱨ ᱠᱚ ᱠᱤᱱ ᱨᱚᱲ ᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱠᱟᱠᱟ᱾ ରନର୍ସ ଅପ୍ ପ୍ରାଇଜ୍ ପାଇଁ ମୁଁ ବିଜୟ କୁମାର ଜାଲି ସାର୍‌ଙ୍କୁ ରିକ୍ୱେଷ୍ଟ କରିବି, ସେ ପ୍ରାଇଜ୍ ସେ ପ୍ରଦାନ କରିବେ। ଆସ, ଆମେ ସବୁ ପ୍ଲେୟାର ଠିଆ ହେବାର ଅଛି। ମୁଁ ବର୍ତ୍ତମାନ ପ୍ରଥମ ପୁରସ୍କାର ଗ୍ରହଣ କରିବା ପାଇଁ ରିକ୍ୱେଷ୍ଟ କରିବି ନାୟକ ବ୍ରଦର କ୍ୟାପ୍ଟେନ୍, ସେ ଆସି ନେଇଯିବେ। ଏହି ପୁରସ୍କାର ପ୍ରଦାନ କରିବେ ଆମର କଷ୍ଟମ୍ କମିଶନର ଅଫିସର ଶ୍ରୀଯୁକ୍ତ ଛାକୁ ମୁର୍ମୁ। ବହୁତ ଭଲ। ବସି ବାବୁ, ବହୁତ ଭଲ। ବର୍ତ୍ତମାନ ମୁଁ ଏହି କମିଟିର ସେକ୍ରେଟାରୀ ମହୋଦୟଙ୍କୁ ରିକ୍ୱେଷ୍ଟ କରିବେ, ସେ ଏହି ବିଷୟରେ କିଛି କହନ୍ତୁ। ତାଙ୍କର ଯେଉଁ ସେ ଅର୍ଗାନାଇଜ୍ କରିଛନ୍ତି, କି ପ୍ରକାର କରିଛନ୍ତି ଆଉ କେତେ କଷ୍ଟ ଭୋଗ କରିଛନ୍ତି, କେମିତି ସକ୍ସେସ୍ କଲେଣି, ସେ ବିଷୟରେ କିଛି କହନ୍ତୁ। ମୋର ଉପସ୍ଥିତ ସମସ୍ତ ଭାଇମାନେ, ତାଙ୍କର କୋଅପରେଟ୍ ଯୋଗୁଁ ଆଜି ଆମର MPL success ହେଇଛି। ତାଙ୍କର ଏଇ ଯେ ଅବଦାନ MPL ପାଇଁ, ସେଥିପାଇଁ ମୁଁ ସେମାନଙ୍କୁ ଯାହା ହଉ ବହୁତ ଧନ୍ୟବାଦ ଦେବି। ସେଇଭଳିଆ ଆମ ମୟୂରଭଞ୍ଜକୁ ଟେକ ରଖିବା ପାଇଁ ଆମମାନଙ୍କୁ ସବୁବେଳେ ସପୋର୍ଟ କରିଥାନ୍ତୁ, ଏଇଟା ହିଁ ମୋର ଆଶା। ଏଇଭଳିଆ ଆମେ ସବୁଦିନ ଯଦି ଏକତ୍ରିତ ହୋଇ ରହିବା, ତାହେଲେ ଆମେ ସବୁଠି ଜୟ କରିବା, ଏଇଟା ମୋର ଲକ୍ଷ୍ୟ। ଆଉ ଏଇଭଳିଆ କୋଅପରେଟ୍ କରି ଚାଲିଲେ ଆମେ ଯେକୌଣସି ଜାଗାରେ ଆମେ ସକ୍ସେସ୍ ହେଇପାରିବୁ ବୋଲି ଆମେ ଆଶା ରଖିଛୁ। Thank you. ବହୁତ ବହୁତ ଧନ୍ୟବାଦ ସେକ୍ରେଟାରୀ ମହୋଦୟ। ମୁଁ ବର୍ତ୍ତମାନ ଏଇ କମିଟିର ପ୍ରେସିଡେଣ୍ଟ ରିକ୍ୱେଷ୍ଟ କରି ସେ କିଛି ଏ ବିଷୟରେ କହନ୍ତୁ। ପ୍ରିୟ ବନ୍ଧୁଗଣ, ଆଜି ଯେଉଁ MPL final ମ୍ୟାଚ୍ଟା ହେଲା କି ମ୍ୟାଚ୍ଟା ଆମେ ଯେଉଁ 18 ତାରିଖର ଆରମ୍ଭ କରିଥିଲୁ, କିନ୍ତୁ ଏଇ ମ୍ୟାଚ୍ଟା ଏତେ ମାନେ ସମୟ ଆମେ ପାଇପାରିଲୁନି, ଠିକ୍ସେ ପ୍ଲାନ୍ କରିପାରିଲୁନି। ଆମର କେତେ ମାନେ ବହୁତ ପିଲା ଅଛନ୍ତି ମୟୂରଭଞ୍ଜ ପିଲା, କିନ୍ତୁ ସେମାନେ ଛୁଟି ବି ପଡ଼ିଗଲା ମଝିରେ, ସେମାନେ ପଳେଇଲେ। ତେଣୁକରି ଆମର ଆଜି ଟିକେ ଖେଳରେ ଡିଷ୍ଟର୍ବାନ୍ସ ହେଲା। ଡିଷ୍ଟର୍ବାନ୍ସ କ'ଣ ପାଇଁ ହେଲା ନା ଆମେ ଆଗରୁ ଠିକ୍ ସେ ପ୍ଲାନିଂ କରିପାରିଲୁନି, ଆଉ ସମସ୍ତଙ୍କର ମତାମତ ଆମେ ଠିକ୍ ଭାବରେ ନେଇପାରିଲୁନି। ଆଉ ଆଶା କରିବି ଆଗକୁ ଯେମିତି ସମସ୍ତେ ଏଥିରେ ସହମତ ହେବେ, ସମସ୍ତଙ୍କର ଅପିନିଅନ୍, ସମସ୍ତେ ଏକତ୍ରିତ ହୋଇ ସମସ୍ତେ ପ୍ଲାନ୍ କରିବୁ, ତାପରେ ଖେଳ କଲେ ବହୁତ ଶାନ୍ତି ଶୃଙ୍ଖଳାରେ ହେବ ବୋଲି ମୋର ବହୁତ ଆଶା। ଆଉ ଆଜି ଯେଉଁ ଭାଇମାନେ ଏଇ ଟୁର୍ଣ୍ଣାମେଣ୍ଟରେ ପାର୍ଟିସିପେଟ୍ କରିଥିଲେ, ଯେଉଁ ଟିମ୍ ମାନେ, ସେମାନଙ୍କୁ ବହୁତ ବହୁତ ଧନ୍ୟବାଦ ଦେବି। ଧନ୍ୟବାଦ ପ୍ରେସିଡେଣ୍ଟ ମହୋଦୟ। କନକ୍ଲୁଜନ୍ ହେବା ଆଗରୁ ମୁଁ ଏଇ ୱିନର୍ କ୍ୟାପ୍ଟେନ୍କୁ ଡାକିବି, ସେ କିଛି କହନ୍ତୁ। ସମ୍ମାନନୀୟ ଛାକୁ ସାର୍, ଜାଲି ସାର୍, ମୋର ପ୍ରିୟ କ୍ରିକେଟ ପ୍ରେମୀ ଭାଇମାନେ, ଆଜି ଯେଉଁ ଏମ୍ପିଏଲ୍ ଆମେ ଅର୍ଗାନାଇଜ୍ କରିଥିଲୁ, ଏଇଟା ସେକେଣ୍ଡ ଏଡ଼ିସନ୍ ଥିଲା। ତ ଏଇଟା ଆମେ ଆଗରୁ ପ୍ଲାନ୍ କରିଥିଲୁ, କିନ୍ତୁ ମଝିରେ ଯେଉଁ ଛୁଟି ହେଲା, ସେ ଛୁଟି ପାଇଁ ଟିକେ ଆମେ ପାଞ୍ଚଟା ଟିମ୍ ଅର୍ଗାନାଇଜ୍ କରିଥିଲୁ, କିନ୍ତୁ ଛୁଟି ପାଇଁ କିଛି ପିଲା ଗାଁକୁ ପଳେଇଲେ, ସେଥିପାଇଁ ଆମର ଛଅଟା ଟିମ୍ ବଦଳରେ ପାଞ୍ଚଟା ଟିମ୍ ହେଲା। ସେଥିପାଇଁ ଟିକେ ଆମର ଡିଷ୍ଟର୍ବାନ୍ସ ହେଲା। କିନ୍ତୁ ମୁଁ ଏଇଟା ମେନ୍ ହେଉଛି ଆମର କ'ଣ କି ଯେ ଏମ୍ପିଏଲ୍ କରିବା ଅର୍ଥ ହେଉଛି ଆମେ ମୟୂରଭଞ୍ଜର ଯେତେ ପିଲା ଏଠି ଡକିୟାର୍ଡ଼ରେ ଅଛୁ କି ଭାଇଜାକରେ ଅଛୁ, ସେଇଟା ହେଉଛି ମେନ୍ ଗେଟ୍ ଟୁଗେଦର୍ କରିବା ପାଇଁ। ସମସ୍ତେ ସମସ୍ତଙ୍କୁ ଜାଣନ୍ତୁ ଯେ ଏତିକି ପିଲା ଆମେ ଭାଇଜାକରେ ଅଛୁ, ସମସ୍ତଙ୍କର କୋଅପରେସନ୍ ରହିବା ଦରକାର ସୁବିଧା ଅସୁବିଧାରେ। ଏଇଟା ହେଉଛି ମେନ୍ ମୋଟୋ ବା ମେନ୍ ଏମ୍ ଏଇ ଆମର ଏମ୍ପିଏଲ୍ ଅର୍ଗାନାଇଜ୍ କରିବା ପାଇଁ। ଆଉ ଏଇ ଏମ୍ପିଏଲ୍ ଅର୍ଗାନାଇଜ୍ କରିବା ପାଇଁ ଯେଉଁ ଆମର ପ୍ରେସିଡେଣ୍ଟ, ସେକ୍ରେଟାରୀ ଥିଲେ, ସେମାନଙ୍କର ବି ଅବଦାନ ବହୁତ ଅଧିକ ରହିଛି। ଏବଂ ଆମର ଯେଉଁ ଭାଇ ବନ୍ଧୁ, ଭାଇ କ୍ରିକେଟ ପ୍ରେମୀମାନେ ଥିଲେ, ସେମାନଙ୍କର ସପୋର୍ଟ ମଧ୍ୟ ରହିଛି। ଏବଂ ସେମାନଙ୍କର ସପୋର୍ଟ ନଥିଲେ ଆମେ ଏଇ ଅର୍ଗାନାଇଜ୍ କରିପାରିନଥାନ୍ତୁ। ମୁଁ ଆଶା କରିବି ଏଇଭଳିଆ ଯେତିକି ଆମର ମୟୂରଭଞ୍ଜ ପିଲା ଅଛନ୍ତି, ଏଇଭଳିଆ ଏମ୍ପିଏଲ୍ କରିବା ପାଇଁ ସେମାନେ ଆଗକୁ ଆସନ୍ତୁ, ସହଯୋଗ କରନ୍ତୁ। ଏବଂ ଏହି ସହଯୋଗ କଲେ ମୁଁ ଭାବୁଛି ଆଗାମୀ ଯେଉଁ ଏମ୍ପିଏଲ୍ ନେକ୍ସଟ ଇୟର୍ କରିବୁ, ସେ ଏମ୍ପିଏଲ୍ ୟାଠାରୁ ଆଉ ଟିକେ ଭଲ କରିବା ପାଇଁ ଚେଷ୍ଟା କରିବୁ। ଏତିକି କହି ମୋର ବକ୍ତବ୍ୟ ମୁଁ ଶେଷ କରୁଛି। ଜୟ ଜଗନ୍ନାଥ। ବର୍ତ୍ତମାନ ମୁଁ ରନର୍ସ ଅପ୍‌ର କ୍ୟାପ୍ଟେନ୍ ମହୋଦୟଙ୍କୁ ଅନୁରୋଧ କରିବେ, ସେ କିଛି କହନ୍ତୁ। ବହୁତ ବହୁତ ଧନ୍ୟବାଦ। ହଁ, କମିଟିକୁ ବହୁତ ବହୁତ ଧନ୍ୟବାଦ ଜଣାଉଛି। ᱦᱚᱸ, ᱟᱹᱰᱤ ᱥᱟᱨᱦᱟᱣ, ᱱᱚᱣᱟ ᱡᱟᱦᱟᱸ ᱚᱨᱜᱟᱱᱟᱭᱡᱮᱥᱚᱱ ᱠᱚᱢᱤᱴᱤ ᱟᱹᱰᱤ ᱥᱟᱨᱦᱟᱣ ᱞᱮ ᱮᱢᱟᱭ ᱠᱟᱱᱟ᱾ ᱛᱮᱦᱮᱧ ᱡᱟᱦᱳ ᱟᱹᱰᱤ ᱱᱟᱯᱟᱭ ᱛᱮ ᱯᱷᱟᱭᱱᱟᱞ ᱥᱟᱹᱛ ᱠᱟᱱᱟ, ᱚᱱᱟ ᱥᱟᱶᱛᱮ ᱡᱟᱦᱟᱸ ᱜᱮ ᱴᱤᱢ ᱨᱟᱱᱟᱨᱥ ᱟᱯ ᱠᱟᱱᱟᱞᱮ ᱟᱞᱮ ᱫᱚ, MS warrior ᱢᱟᱞᱠᱟᱯᱩᱨᱚᱢ, ᱚᱱᱟ ᱥᱟᱶᱛᱮ ᱡᱟᱦᱟᱸ ᱯᱷᱟᱭᱱᱟᱞ ᱠᱚ ᱠᱷᱮᱞᱳ ᱠᱟᱜᱼᱟ ᱱᱟᱜ ᱱᱩᱠᱩ ᱢᱚᱱᱳ ᱵᱨᱚᱫᱚᱨ, ᱩᱱᱠᱩ ᱦᱚᱸ ᱥᱟᱨᱦᱟᱣ ᱞᱮ ᱮᱢᱟᱭ ᱠᱟᱱᱟ᱾ ᱟᱨ ᱟᱞᱮ ᱡᱟᱦᱟᱸ ᱱᱚᱣᱟ MPL ᱨᱮ ᱯᱟᱨᱴᱤᱥᱤᱯᱮᱴ ᱟᱞᱮ ᱯᱨᱚᱛᱷᱚᱢ ᱫᱷᱟᱣ, ᱚᱱᱟ ᱯᱳᱭᱞᱳ ᱫᱷᱟᱣ ᱯᱟᱨᱴᱤᱥᱤᱯᱮᱴ ᱨᱮ ᱟᱞᱮ ᱡᱟᱦᱟᱸ ᱨᱟᱱᱟᱨᱥ ᱟᱯ ᱞᱮ ᱧᱟᱢ ᱟᱠᱟᱫ, ᱚᱱᱟ ᱠᱷᱟᱹᱛᱤᱨ ᱟᱹᱰᱤ ᱟᱹᱰᱤ ᱨᱟᱹᱥᱠᱟᱹ᱾ ᱟᱞᱮ ᱦᱚᱸ ᱱᱚᱣᱟ ᱠᱚᱢᱤᱴᱤ ᱞᱮ ᱥᱟᱨᱦᱟᱣ ᱞᱮ ᱮᱢᱟᱭ ᱠᱟᱱᱟ᱾ ᱟᱞᱮ ᱨᱮᱱ ᱠᱚᱲᱟ ᱦᱚᱸ ᱵᱚᱦᱩᱛ ᱮᱠᱥᱟᱭᱴᱮᱰ ᱢᱮᱱᱟᱜ ᱠᱚᱣᱟ᱾ ᱱᱮᱠᱥᱴ ᱫᱷᱟᱣ ᱱᱤᱦᱟᱹᱛᱤ ᱟᱞᱮ ᱪᱮᱥᱴᱟᱭᱟᱞᱮ ᱱᱚᱣᱟ ᱢᱚᱭᱫᱟᱱ ᱠᱷᱚᱱ ᱟᱞᱮ ᱱᱤᱦᱟᱹᱛᱤ ᱯᱷᱟᱭᱱᱟᱞ ᱟᱨ ᱪᱚᱢᱯᱤᱭᱟᱱ ᱠᱟᱛᱮ ᱞᱮ ᱪᱟᱞᱟᱜᱼᱟ, ᱚᱱᱟᱜᱮ ᱟᱞᱮᱭᱟᱜ ᱢᱤᱫᱴᱟᱝ ᱤᱪᱪᱷᱟᱹ ᱢᱮᱱᱟᱜᱼᱟ᱾ ᱛᱚᱵᱮ ᱛᱮᱦᱮᱧ ᱱᱚᱣᱟ ᱵᱮᱲᱟ ᱨᱮ ᱠᱚᱲᱟ ᱠᱚ ᱫᱟᱣ ᱥᱩᱡᱳᱜᱽ ᱠᱚ ᱮᱢ ᱟᱠᱟᱫ ᱞᱤᱧᱟ ᱨᱚᱲ ᱞᱟᱹᱜᱤᱫ ᱛᱮ᱾ ᱛᱚᱵᱮ ᱱᱚᱣᱟ ᱚᱨᱜᱟᱱᱟᱭᱡᱮᱥᱚᱱ ᱠᱚᱢᱤᱴᱤ ᱥᱟᱶᱛᱮ ᱱᱚᱣᱟ ᱯᱷᱤᱞᱰ ᱨᱮ ᱡᱟᱦᱟᱸ ᱦᱩᱭᱱᱟ, ᱟᱹᱰᱤ ᱡᱟᱸᱠ ᱡᱚᱢᱚᱠ ᱛᱮ ᱦᱩᱭ ᱞᱮᱱᱟ᱾ ᱛᱚᱵᱮ ᱚᱰᱤᱭᱮᱱᱥ ᱠᱚᱦᱚᱸ ᱵᱚᱦᱩᱛ ᱠᱚ ᱦᱮᱡ ᱞᱮᱱᱟ, ᱚᱱᱟ ᱠᱷᱟᱹᱛᱤᱨ ᱛᱮ ᱠᱷᱮᱞ ᱦᱚᱸ ᱵᱚᱦᱩᱛ ᱵᱮᱥ ᱵᱩᱡᱷᱟᱹᱜ ᱠᱟᱱ ᱛᱟᱦᱮᱸᱫ᱾ ᱟᱞᱮ ᱦᱚᱸ ᱵᱚᱞᱤᱝ ᱵᱮᱴᱤᱝ ᱵᱮᱥ ᱜᱮᱞᱮ ᱵᱩᱡᱷᱟᱹᱣ ᱠᱟᱜᱼᱟ᱾ ᱠᱚᱱᱴᱤᱱᱤᱭᱩ ᱡᱟᱦᱟᱸ ᱠᱷᱮᱞ ᱠᱟᱛᱮ ᱛᱮᱦᱮᱧ ᱱᱚᱣᱟ ᱢᱚᱭᱫᱟᱱ ᱠᱷᱚᱱ ᱨᱟᱱᱟᱨᱥ ᱟᱯ ᱞᱮ ᱧᱟᱢ ᱟᱠᱟᱜᱼᱟ, ᱚᱱᱟ ᱠᱷᱟᱹᱛᱤᱨ ᱟᱞᱮ ᱦᱚᱸ ᱟᱹᱰᱤ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱥᱟᱨᱦᱟᱣ᱾ ଯାହା ଆଜି ଯେଉଁ ଫାଇନାଲ୍ ଖେଳଟା ହେଲା, ବହୁତ ସୁରୁଖୁରୁରେ ହେଲା ଏବଂ କମିଟି ବାଲା ବହୁତ ବଢ଼ିଆ ଅର୍ଗାନାଇଜ୍ କଲେ। ଆଉ ଯେଉଁ ପିଲାମାନେ ସବୁ ଏଥିରେ ପାର୍ଟିସିପେଟ୍ କରିଥିଲେ, ସେମାନେ ମଧ୍ୟ ଭଲ ସହଯୋଗ କଲେ, ଆଉ ସେଥିପାଇଁ ସେମାନଙ୍କୁ ବହୁତ ବହୁତ ଧନ୍ୟବାଦ। ଆଉ ଆଜି ଯେଉଁ ପିଲାମାନେ ଖେଳିଥିଲେ, ସେମାନେ ଟିକେ ଆହୁରି ଇମ୍ପ୍ରୁଭ୍ କରନ୍ତୁ, ସେଥିପାଇଁ ଆଜି ଯେଉଁ ଆମେ ଲୋକାଲରେ ଗୋଟେ କହିଲେ ଗୋଟେ ମୟୂରଭଞ୍ଜ ଟିମ୍ ଗୋଟେ ତିଆରି ହେଉଛୁ, ସିଲେକ୍ଟେଡ଼ ପିଲାମାନଙ୍କୁ ଗୋଟେ କମିଟି ଗୋଟେ ନଜର ରଖୁଛି। ଯେଉଁ ପିଲାମାନେ ଭଲ ଖେଳିବେ, ଆଗକୁ ସେମାନେ OPL ପାଇଁ ସେମାନେ ଗୋଟେ ଟିମ୍ ତିଆରି ହେବ ବୋଲି ଗୋଟେ ଆଶା ରଖାହେଉଛି କମିଟି ତରଫରୁ। ଆଉ ସେଥିପାଇଁ ଯେଉଁ ପିଲାମାନେ ଇଣ୍ଟରେଷ୍ଟ ଦେଇଛନ୍ତି, ସେମାନେ ଆଉ ଟିକେ ଭଲ ପରିଶ୍ରମ କରନ୍ତୁ। ଆଉ ଏଥର ଯେଉଁ ପାଞ୍ଚଟା ଟିମ୍ ହେଲା, ଆର ଥରକୁ କମ୍ ସେ କମ୍ 10ଟା ଟିମ୍ ହେଉ ବୋଲି ଆମେ କମିଟି ତରଫରୁ ଆଶା କରୁଛୁ। ଆଉ ଏଥିରେ ଯେଉଁ ଖେଳଟା ହେଲା, ସେଥିରେ କାହାକୁ କିଛି କମ୍ ଉଣା କି ଅଧିକ ସେମିତି କିଛି ଯଦି ହେଇଛି, ସେଥିରେ କିଛି ମାନେ ଭାବିବାର ନାହିଁ। ଖେଳରେ ଏମିତି ହୁଏ। ଆଉ ଖେଳଟା ଗୋଟେ ଏମିତି ଜିନିଷ, ଖେଳ ବନ୍ଧୁତ୍ୱକୁ ବଢ଼ାଇଥାଏ। ମାନେ ଜଣଙ୍କର ଯଦି ଦୁଃଖ ହେଇଥାଏ, ସେ ଦୁଃଖଟା ମଧ୍ୟ ପାସୋରି ଯାଏ। ଆଉ ଖେଳକୁ ଗୋଟେ ବାହାନା କରି ଆମେ ବନ୍ଧୁତ୍ୱର ହାତଟାକୁ ଚାଲ ସୁଦୃଢ଼ କରିବା। ଆଉ ସେଥିପାଇଁ ମୁଁ ସବୁ କମିଟି ବନ୍ଧୁ ଏବଂ ସବୁ ପ୍ଲେୟାର୍ସ ବନ୍ଧୁମାନଙ୍କୁ ବହୁତ ବହୁତ ଧନ୍ୟବାଦ ଦେଉଛି ଏବଂ ସେମାନେ ଆଗାମୀ ବର୍ଷ ପାଇଁ ଏବେଠୁ ସେମାନେ ପ୍ରସ୍ତୁତ ହୋଇ ରହନ୍ତୁ, ଯେମିତି ଏଇ ଖେଳଟାକୁ ଆହୁରି ଭଲ ଭାବରେ ସାକାର କରିବା ପାଇଁ ଚେଷ୍ଟା କରନ୍ତୁ। ଧନ୍ୟବାଦ। ଜୟ ଜଗନ୍ନାଥ। ଏତିକି କହି ମୁଁ ଶେଷ କରୁଛି। ᱵᱚᱭᱦᱟ ᱠᱚ, ᱡᱟᱦᱟᱸ ᱛᱮᱦᱮᱧ ᱟᱫᱚ ᱟᱹᱰᱤ ᱱᱟᱯᱟᱭ ᱠᱚ ᱠᱤᱪᱷᱩ ᱜᱟᱱ ᱠᱚ ᱥᱯᱤᱪ ᱵᱟᱲᱟ ᱠᱮᱫ ᱛᱟᱵᱚᱱᱟ, ᱟᱵᱚ ᱥᱮᱠᱨᱮᱴᱟᱨᱤ ᱠᱚ, ᱚᱱᱟ ᱥᱟᱶᱛᱮ ᱯᱨᱮᱥᱤᱰᱮᱱᱴ ᱠᱚ᱾ ᱟᱵᱚ ᱱᱚᱣᱟ MPL ᱚᱠᱟ ᱠᱷᱮᱞ ᱵᱟᱝ ᱦᱩᱭᱱᱟ, ᱚᱱᱟ ᱠᱤᱪᱷᱤ ᱯᱨᱟᱭᱤᱡᱽ ᱰᱤᱥᱴᱨᱤᱵᱤᱭᱩᱴ ᱠᱚ ᱦᱩᱭ ᱵᱟᱲᱟᱭᱮᱱᱟ, ᱟᱯᱮ ᱯᱮ ᱧᱮᱞ ᱠᱮᱫ ᱛᱟᱵᱚᱱᱟ ᱴᱷᱤᱠᱟᱹ ᱵᱩᱴᱟᱹ᱾ ᱡᱟᱦᱟᱸ ᱟᱫᱚ ᱮᱱᱛᱮ ᱨᱮᱦᱚᱸ ᱱᱮᱠᱥᱴ ᱨᱮᱱᱟᱜ ᱯᱨᱳᱜᱨᱟᱢ ᱚᱱᱠᱟ ᱜᱮ ᱦᱩᱭᱩᱜᱼᱟ᱾ ᱟᱫᱚ ᱚᱱᱟ ᱦᱚᱸ ᱚᱱᱠᱟ ᱜᱮ ᱟᱹᱰᱤ ᱡᱟᱠ ᱡᱚᱢᱚᱠ ᱛᱮ ᱦᱩᱭᱩᱜ ᱛᱟᱵᱚᱱᱟ ᱱᱟᱦᱟᱜ᱾ ᱡᱟᱦᱟᱸ ᱛᱮᱦᱮᱧ ᱟᱵᱚ ᱱᱟᱭᱮᱠ ᱵᱨᱚᱫᱟᱨᱥ ᱴᱤᱢ ᱠᱚ ᱫᱟᱲᱮᱭᱮᱱᱟ ᱟᱨ ᱚᱱᱟ ᱥᱟᱶᱛᱮ ᱨᱚᱱᱟᱨᱥ ᱫᱚ ᱟᱵᱚ ᱢᱟᱞᱠᱟᱯᱩᱨᱚᱢ ᱴᱤᱢ ᱠᱤᱱ ᱫᱟᱲᱮ ᱠᱟᱱᱟ᱾ ᱡᱟᱦᱟᱸ ᱮᱱᱛᱮ ᱨᱮᱦᱚᱸ ᱟᱹᱰᱤ ᱱᱟᱯᱟᱭ ᱠᱤᱱ ᱠᱷᱮᱞ ᱠᱮᱜᱼᱟ, ᱵᱟᱨᱭᱟ ᱴᱤᱢ ᱟᱹᱰᱤ ᱫᱩᱢ ᱫᱷᱟᱲᱟᱠ, ᱟᱹᱰᱤ ᱡᱚᱵᱚᱨᱫᱚᱥ ᱠᱷᱮᱞ ᱦᱩᱭ ᱞᱮᱱ ᱛᱟᱦᱮᱸᱫ ᱛᱮᱦᱮᱧ ᱠᱨᱤᱠᱮᱴ MPL ᱠᱷᱮᱞ᱾ ᱴᱷᱤᱠ ᱜᱮᱭᱟ, ᱟᱯᱮ ᱱᱚᱝᱠᱟ ᱜᱮ ᱱᱚᱣᱟ ᱡᱷᱟᱠᱟᱥ ᱵᱞᱚᱜ ᱟᱯᱮ ᱠᱚᱱᱴᱤᱱᱤᱭᱩ ᱧᱮᱞ ᱛᱟᱵᱚᱱ ᱯᱮ, ᱟᱨ ᱚᱱᱠᱟ ᱡᱩᱫᱤ ᱵᱮᱥ ᱵᱮᱥ ᱵᱷᱤᱰᱤᱭᱳ ᱧᱮᱞ ᱥᱟᱱᱟᱭᱮᱫ ᱯᱮ, ᱟᱯᱮ ᱱᱤᱦᱟᱹᱛ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱡᱩᱫᱤ ᱵᱮᱥ ᱵᱮᱥ ᱵᱷᱤᱰᱤᱭᱳ ᱧᱮᱞ ᱥᱟᱱᱟᱭᱮᱫ ᱯᱮ, ᱛᱚᱵᱮ ᱠᱷᱟᱱ ᱥᱟᱭᱤᱰ ᱨᱮ ᱢᱤᱫᱴᱮᱱ ᱵᱮᱞ ᱜᱷᱟᱱᱴᱤ ᱢᱮᱱᱟᱜᱼᱟ, ᱚᱡᱚᱜ ᱠᱟᱛᱮᱫ ᱟᱯᱮ ᱱᱤᱦᱟᱹᱛ ᱯᱮ ᱧᱟᱢ ᱫᱟᱲᱮᱭᱟᱜ ᱛᱟᱵᱚᱱᱟ ᱵᱮᱥ ᱵᱮᱥ ᱵᱷᱤᱰᱤᱭᱳ᱾ ᱟᱪᱪᱷᱟ, ᱴᱷᱤᱠ ᱜᱮᱭᱟ, ᱛᱚᱵᱮ ᱡᱟᱹᱥᱛᱤ ᱫᱚ ᱵᱟᱝ ᱢᱮᱱ ᱠᱟᱛᱮᱫ ᱟᱫᱚ ᱛᱮᱦᱮᱧ ᱱᱚᱣᱟ ᱡᱷᱟᱠᱟᱥ ᱵᱞᱚᱜ ᱱᱚᱰᱮ ᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾